ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱥᱚᱦᱟᱜᱤ ᱦᱮᱢᱵᱽᱨᱚᱢ ᱟᱨ ᱥᱟᱫᱷᱤ ᱦᱮᱢᱵᱽᱨᱚᱢ᱾ ᱟᱭᱳ ᱵᱟᱵᱟ ᱟᱛᱳ ᱨᱮᱫᱚ ᱛᱩᱢᱫᱟᱜ ᱴᱟᱢᱟᱠ ᱥᱟᱰᱮ ᱠᱟᱱᱟ᱾ ᱟᱭᱳ ᱵᱟᱵᱟ ᱟᱛᱳ ᱨᱮᱫᱚ ᱛᱩᱢᱫᱟᱜ ᱴᱟᱢᱟᱠ ᱥᱟᱰᱮ, ᱛᱩᱢᱫᱟᱜ ᱴᱟᱢᱟᱠ ᱫᱩᱞ ᱫᱩᱞ ᱟᱠᱟᱱ, ᱛᱩᱢᱫᱟᱜ ᱴᱟᱢᱟᱠ ᱥᱟᱰᱮ, ᱛᱩᱢᱫᱟᱜ ᱴᱟᱢᱟᱠ ᱫᱩᱞ ᱫᱩᱞ ᱟᱠᱟᱱ᱾ ᱟᱭᱳ ᱵᱟᱵᱟ ᱟᱛᱳ ᱨᱮᱫᱚ ᱛᱩᱢᱫᱟᱜ ᱴᱟᱢᱟᱠ ᱥᱟᱰᱮ ᱠᱟᱱᱟ᱾ ᱟᱭᱳ ᱵᱟᱵᱟ ᱟᱛᱳ ᱨᱮᱫᱚ ᱛᱩᱢᱫᱟᱜ ᱴᱟᱢᱟᱠ ᱥᱟᱰᱮ, ᱛᱩᱢᱫᱟᱜ ᱴᱟᱢᱟᱠ ᱫᱩᱞ ᱫᱩᱞ ᱟᱠᱟᱱ, ᱛᱩᱢᱫᱟᱜ ᱴᱟᱢᱟᱠ ᱥᱟᱰᱮ, ᱛᱩᱢᱫᱟᱜ ᱴᱟᱢᱟᱠ ᱫᱩᱞ ᱫᱩᱞ ᱟᱠᱟᱱ᱾ ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱚᱦᱟᱜᱤ ᱦᱮᱢᱵᱽᱨᱚᱢ ᱟᱨ ᱥᱟᱫᱷᱤ ᱦᱮᱢᱵᱽᱨᱚᱢ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱱᱟᱣᱟ ᱫᱤᱞᱞᱤ ᱨᱮ ᱟᱫᱤ ᱠᱚᱨᱢᱚᱡᱳᱜᱤ ᱚᱵᱷᱤᱡᱟᱱ ᱨᱮᱭᱟᱜ ᱡᱟᱹᱛᱤᱭᱟᱹᱨᱤ ᱢᱤᱫᱩᱱ ᱨᱮ ᱥᱮᱞᱮᱫ ᱟᱠᱟᱱᱟ᱾ ᱵᱤᱠᱚᱥᱤᱛ ᱵᱷᱟᱨᱚᱛ ᱚᱵᱷᱤᱡᱟᱱ ᱨᱮᱭᱟᱜ ᱟᱣᱛᱟ ᱨᱮ ᱯᱨᱚᱫᱷᱟᱱ ᱢᱚᱱᱛᱨᱤ ᱡᱚᱱᱚᱢᱟᱱ ᱟᱨ ᱫᱷᱟᱹᱨᱛᱤ ᱟᱵᱟ ᱚᱵᱷᱤᱡᱟᱱ ᱥᱟᱞᱟᱜ ᱡᱩᱢᱤᱫ ᱛᱮ ᱟᱹᱫᱤᱵᱟᱹᱥᱤ ᱢᱚᱱᱛᱨᱚᱠ ᱫᱚ ᱚᱱᱟ ᱢᱤᱫᱩᱱ ᱮ ᱥᱟᱯᱲᱟᱣ ᱟᱠᱟᱫᱼᱟ᱾ ᱢᱤᱫᱩᱱ ᱨᱮ ᱴᱨᱟᱭᱵᱟᱞ ᱵᱷᱤᱞᱮᱡᱽ ᱵᱷᱤᱥᱚᱱ 2030 ᱡᱚ ᱵᱤᱞᱤ ᱦᱚᱪᱚᱭ ᱞᱟᱹᱜᱤᱫ ᱛᱮᱜᱮ ᱢᱤᱫᱩᱱ ᱨᱮ ᱜᱟᱞᱢᱟᱨᱟᱣ ᱫᱚ ᱦᱩᱭᱩᱜ ᱠᱟᱱᱟ᱾ ᱠᱮᱱᱫᱨᱤᱭᱚ ᱥᱚᱨᱟᱥᱴᱨᱚ ᱰᱤᱯᱟᱨᱴᱢᱮᱱᱴ ᱢᱚᱱᱛᱨᱤ ᱟᱨ ᱯᱩᱨᱩᱫᱷᱩᱞ ᱵᱤᱡᱮᱯᱤ ᱞᱤᱰᱟᱨ ᱢᱟᱱᱚᱛᱟᱱ ᱚᱢᱤᱛ ᱥᱟᱦᱟ ᱫᱚ ᱛᱮᱦᱮᱧ ᱵᱤᱦᱟᱨ ᱯᱚᱱᱚᱛ ᱨᱮᱭᱟᱜ ᱥᱟᱨᱟᱱ ᱨᱮ ᱫᱚᱞᱟᱜ ᱵᱟᱪᱷᱱᱟᱣᱱᱤ ᱯᱨᱚᱪᱟᱨ ᱚᱵᱷᱤᱡᱟᱱ ᱨᱮᱭᱟᱜ ᱮ ᱮᱛᱚᱦᱚᱵ ᱥᱟᱹᱜᱩᱱ ᱠᱮᱫᱼᱟ᱾ ᱛᱟᱨᱟᱭᱟ ᱵᱤᱫᱷᱟᱱ ᱥᱚᱵᱷᱟ ᱴᱷᱟᱶ ᱨᱤᱱᱤᱡ ᱮᱢᱮᱞᱮ ᱢᱟᱱᱚᱛᱟᱱ ᱡᱚᱱᱚᱠ ᱥᱤᱝ ᱟᱨ ᱟᱢᱱᱳᱨ ᱵᱤᱫᱷᱟᱱ ᱥᱚᱵᱷᱟ ᱴᱷᱟᱶ ᱨᱤᱱᱤᱡ ᱨᱟᱹᱥᱤᱭᱟᱹ ᱢᱟᱱᱚᱛᱟᱱ ᱠᱤᱥᱮᱱ ᱠᱩᱢᱟᱨ ᱢᱟᱱᱛᱩ ᱛᱟᱹᱠᱤᱱᱟᱜ ᱥᱟᱯᱳᱨᱴ ᱛᱮ ᱚᱱᱟ ᱫᱤᱥᱩᱣᱟᱹ ᱡᱚᱢᱮᱞᱟᱭ ᱫᱚ ᱥᱟᱯᱲᱟᱣ ᱟᱠᱟᱱᱟ᱾ ᱠᱮᱱᱫᱨᱤᱭᱚ ᱫᱩᱜ ᱫᱟᱨᱟᱢ ᱰᱤᱯᱟᱨᱴᱢᱮᱱᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱛᱮᱦᱮᱧ ᱦᱤᱱᱫᱩᱥᱛᱟᱱ ᱮᱨᱳᱱᱚᱴᱤᱠᱥ ᱟᱜ ᱱᱟᱣᱟ ᱱᱟᱥᱤᱠ ᱞᱟᱭᱤᱱ ᱠᱷᱚᱱ ᱯᱳᱭᱞᱳ ᱛᱩᱯᱩᱫ ᱩᱰᱟᱹᱱ ᱛᱮᱡᱚᱥ LCA MK-1A ᱨᱮᱭᱟᱜ ᱮ ᱩᱰᱟᱹᱣ ᱥᱟᱹᱜᱩᱱ ᱠᱮᱫᱼᱟ᱾ ᱚᱱᱟ ᱟᱠᱷᱲᱟ ᱨᱮᱜᱮ ᱢᱟᱱᱚᱛᱟᱱ ᱢᱚᱱᱛᱨᱤ ᱫᱚ HTT-40 training ᱩᱰᱟᱹᱱ ᱨᱮᱭᱟᱜ ᱫᱚᱥᱟᱨ ᱤᱭᱩᱱᱤᱴ ᱨᱮᱭᱟᱜ ᱦᱚᱸᱭ ᱩᱰᱟᱹᱣ ᱥᱟᱹᱜᱩᱱ ᱛᱚᱨᱟ ᱠᱮᱫᱼᱟ᱾ ᱥᱩᱠᱳᱭ 30 LCA HTT-40 ᱩᱰᱟᱹᱱ ᱠᱚᱫᱚ ᱫᱩᱜ ᱫᱟᱨᱟᱢ ᱯᱟᱦᱴᱟ ᱨᱮ ᱫᱤᱥᱚᱢ ᱨᱮᱭᱟᱜ ᱟᱯᱱᱟᱨ ᱛᱮ ᱛᱤᱸᱜᱩ ᱠᱮᱴᱮᱡᱚᱜ ᱜᱮ ᱯᱨᱚᱢᱟᱱᱮᱜᱼᱟ ᱢᱮᱱᱛᱮ ᱢᱟᱱᱚᱛᱟᱱ ᱥᱤᱝ ᱫᱚ ᱟᱡᱟᱜ ᱞᱮᱠᱪᱟᱨ ᱨᱮᱭ ᱞᱟᱹᱭ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 26 ᱚᱠᱴᱳᱵᱚᱨ ᱦᱤᱞᱳᱜ ᱥᱤᱸᱜᱮ ᱢᱟᱦᱟ ᱢᱮᱱᱮᱠ ᱨᱳᱵᱵᱟᱨ ᱟᱠᱟᱥᱵᱟᱱᱤ ᱨᱮᱭᱟᱜ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱠᱚ ᱫᱮᱥ ᱵᱤᱫᱮᱥ ᱨᱤᱱ ᱦᱚᱲ ᱠᱚ ᱥᱟᱞᱟᱜ ᱮ ᱦᱟᱹᱴᱤᱧ ᱡᱚᱝᱟ᱾ ᱚᱱᱟ ᱠᱟᱱᱟ᱾ ᱠᱮᱱᱫᱨᱤᱭᱚ ᱫᱩᱜ ᱫᱟᱨᱟᱢ ᱰᱤᱯᱟᱨᱴᱢᱮᱱᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱛᱮᱦᱮᱧ ᱦᱤᱱᱫᱩᱥᱛᱟᱱ ᱮᱨᱳᱱᱚᱴᱤᱠᱥ ᱟᱜ ᱱᱟᱣᱟ ᱱᱟᱥᱤᱠ ᱞᱟᱭᱤᱱ ᱠᱷᱚᱱ ᱯᱳᱭᱞᱳ ᱛᱩᱯᱩᱫ ᱩᱰᱟᱹᱱ ᱛᱮᱡᱚᱥ LCA MK-1A ᱨᱮᱭᱟᱜ ᱮ ᱩᱰᱟᱹᱣ ᱥᱟᱹᱜᱩᱱ ᱠᱮᱫᱼᱟ᱾ ᱚᱱᱟ ᱟᱠᱷᱲᱟ ᱨᱮᱜᱮ ᱢᱟᱱᱚᱛᱟᱱ ᱢᱚᱱᱛᱨᱤ ᱫᱚ HTT-40 training ᱩᱰᱟᱹᱱ ᱨᱮᱭᱟᱜ ᱫᱚᱥᱟᱨ ᱤᱭᱩᱱᱤᱴ ᱨᱮᱭᱟᱜ ᱦᱚᱸᱭ ᱩᱰᱟᱹᱣ ᱥᱟᱹᱜᱩᱱ ᱛᱚᱨᱟ ᱠᱮᱫᱼᱟ᱾ ᱥᱩᱠᱳᱭ 30 LCA HTT-40 ᱩᱰᱟᱹᱱ ᱠᱚᱫᱚ ᱫᱩᱜ ᱫᱟᱨᱟᱢ ᱯᱟᱦᱴᱟ ᱨᱮ ᱫᱤᱥᱚᱢ ᱨᱮᱭᱟᱜ ᱟᱯᱱᱟᱨ ᱛᱮ ᱛᱤᱸᱜᱩ ᱠᱮᱴᱮᱡᱚᱜ ᱜᱮ ᱯᱨᱚᱢᱟᱱᱮᱜᱼᱟ ᱢᱮᱱᱛᱮ ᱢᱟᱱᱚᱛᱟᱱ ᱥᱤᱝ ᱫᱚ ᱟᱡᱟᱜ ᱞᱮᱠᱪᱟᱨ ᱨᱮᱭ ᱞᱟᱹᱭ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 26 ᱚᱠᱴᱳᱵᱚᱨ ᱦᱤᱞᱳᱜ ᱥᱤᱸᱜᱮ ᱢᱟᱦᱟ ᱢᱮᱱᱮᱠ ᱨᱳᱵᱵᱟᱨ ᱟᱠᱟᱥᱵᱟᱱᱤ ᱨᱮᱭᱟᱜ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱠᱚ ᱫᱮᱥ ᱵᱤᱫᱮᱥ ᱨᱤᱱ ᱦᱚᱲ ᱠᱚ ᱥᱟᱞᱟᱜ ᱮ ᱦᱟᱹᱴᱤᱧ ᱡᱚᱝᱟ᱾ ᱟᱠᱟᱱᱟ᱾ ᱠᱮᱱᱫᱨᱤᱭᱚ ᱫᱩᱜ ᱫᱟᱨᱟᱢ ᱨᱤᱯᱳᱨᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱛᱮᱦᱮᱧ ᱦᱤᱱᱫᱩᱥᱛᱟᱱ ᱮᱨᱳᱱᱚᱴᱤᱠᱥ ᱟᱜ ᱱᱟᱣᱟ ᱱᱟᱥᱤᱠ ᱞᱟᱭᱤᱱ ᱠᱷᱚᱱ ᱯᱳᱭᱞᱳ ᱛᱩᱯᱩᱫ ᱩᱰᱟᱹᱱ ᱛᱮᱡᱚᱥ LCA Mk1A ᱨᱮᱭᱟᱜ ᱮ ᱩᱰᱟᱹᱣ ᱥᱟᱹᱜᱩᱱ ᱠᱮᱫᱼᱟ᱾ ᱚᱱᱟ ᱟᱠᱷᱲᱟ ᱨᱮᱜᱮ ᱢᱟᱱᱚᱛᱟᱱ ᱢᱚᱱᱛᱨᱤ ᱫᱚ HTT-40 training ᱩᱰᱟᱹᱱ ᱨᱮᱭᱟᱜ ᱫᱚᱥᱟᱨ ᱤᱭᱩᱱᱤᱴ ᱨᱮᱭᱟᱜ ᱦᱚᱸᱭ ᱩᱰᱟᱹᱣ ᱥᱟᱹᱜᱩᱱ ᱛᱚᱨᱟ ᱠᱮᱫᱼᱟ᱾ ᱥᱩᱠᱳᱭ 30 LCA HTT-40 ᱩᱰᱟᱹᱱ ᱠᱚᱫᱚ ᱫᱩᱜ ᱫᱟᱨᱟᱢ ᱯᱟᱦᱴᱟ ᱨᱮ ᱫᱤᱥᱚᱢ ᱨᱮᱭᱟᱜ ᱟᱯᱱᱟᱨ ᱛᱮ ᱛᱤᱸᱜᱩ ᱠᱮᱴᱮᱡᱚᱜ ᱜᱮ ᱯᱨᱚᱢᱟᱱᱮᱜᱼᱟ ᱢᱮᱱᱛᱮ ᱢᱟᱱᱚᱛᱟᱱ ᱥᱤᱝ ᱫᱚ ᱟᱡᱟᱜ ᱞᱮᱠᱪᱟᱨ ᱨᱮᱭ ᱞᱟᱹᱭ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 26 ᱚᱠᱴᱳᱵᱚᱨ ᱦᱤᱞᱳᱜ ᱥᱤᱸᱜᱮ ᱢᱟᱦᱟ ᱢᱮᱱᱮᱠ ᱨᱳᱵᱵᱟᱨ ᱟᱠᱟᱥᱵᱟᱱᱤ ᱨᱮᱭᱟᱜ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱠᱚ ᱫᱮᱥ ᱵᱤᱫᱮᱥ ᱨᱤᱱ ᱦᱚᱲ ᱠᱚ ᱥᱟᱞᱟᱜ ᱮ ᱦᱟᱹᱴᱤᱧ ᱡᱚᱝᱟ᱾ ᱟᱠᱟᱱᱟ᱾ ᱠᱮᱱᱫᱨᱤᱭᱚ ᱫᱩᱜ ᱫᱟᱨᱟᱢ ᱨᱤᱯᱳᱨᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱛᱮᱦᱮᱧ ᱦᱤᱱᱫᱩᱥᱛᱟᱱ ᱮᱨᱳᱱᱚᱴᱤᱠᱥ ᱟᱜ ᱱᱟᱣᱟ ᱱᱟᱥᱤᱠ ᱞᱟᱭᱤᱱ ᱠᱷᱚᱱ ᱯᱳᱭᱞᱳ ᱛᱩᱯᱩᱫ ᱩᱰᱟᱹᱱ ᱛᱮᱡᱚᱥ LCA Mk1A ᱨᱮᱭᱟᱜ ᱮ ᱩᱰᱟᱹᱣ ᱥᱟᱹᱜᱩᱱ ᱠᱮᱫᱼᱟ᱾ ᱚᱱᱟ ᱟᱠᱷᱲᱟ ᱨᱮᱜᱮ ᱢᱟᱱᱚᱛᱟᱱ ᱢᱚᱱᱛᱨᱤ ᱫᱚ HTT-40 training ᱩᱰᱟᱹᱱ ᱨᱮᱭᱟᱜ ᱫᱚᱥᱟᱨ ᱤᱭᱩᱱᱤᱴ ᱨᱮᱭᱟᱜ ᱦᱚᱸᱭ ᱩᱰᱟᱹᱣ ᱥᱟᱹᱜᱩᱱ ᱛᱚᱨᱟ ᱠᱮᱫᱼᱟ᱾ ᱥᱩᱠᱳᱭ 30 LCA HTT-40 ᱩᱰᱟᱹᱱ ᱠᱚᱫᱚ ᱫᱩᱜ ᱫᱟᱨᱟᱢ ᱯᱟᱦᱴᱟ ᱨᱮ ᱫᱤᱥᱚᱢ ᱨᱮᱭᱟᱜ ᱟᱯᱱᱟᱨ ᱛᱮ ᱛᱤᱸᱜᱩ ᱠᱮᱴᱮᱡᱚᱜ ᱜᱮ ᱯᱨᱚᱢᱟᱱᱮᱜᱼᱟ ᱢᱮᱱᱛᱮ ᱢᱟᱱᱚᱛᱟᱱ ᱥᱤᱝ ᱫᱚ ᱟᱡᱟᱜ ᱞᱮᱠᱪᱟᱨ ᱨᱮᱭ ᱞᱟᱹᱭ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 26 ᱚᱠᱴᱳᱵᱚᱨ ᱦᱤᱞᱳᱜ ᱥᱤᱸᱜᱮ ᱢᱟᱦᱟ ᱢᱮᱱᱮᱠ ᱨᱳᱵᱵᱟᱨ ᱟᱠᱟᱥᱵᱟᱱᱤ ᱨᱮᱭᱟᱜ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱠᱚ ᱫᱮᱥ ᱵᱤᱫᱮᱥ ᱨᱤᱱ ᱦᱚᱲ ᱠᱚ ᱥᱟᱞᱟᱜ ᱮ ᱦᱟᱹᱴᱤᱧ ᱡᱚᱝᱟ᱾ 143 ᱜᱚᱴᱟᱝ ᱵᱤᱫᱷᱟᱱ ᱥᱚᱵᱷᱟ ᱴᱷᱟᱶ ᱢᱩᱫᱽᱨᱮ ᱯᱩᱭᱞᱩ ᱠᱷᱮᱯ ᱨᱮᱫᱚ 121 ᱴᱷᱟᱶ ᱨᱮ ᱵᱷᱳᱴ ᱟᱛᱟᱝᱚᱜᱼᱟ᱾ ᱯᱩᱭᱞᱩ ᱠᱷᱮᱯ ᱨᱮᱭᱟᱜ ᱵᱷᱳᱴ ᱫᱚ ᱟᱛᱟᱝᱚᱜᱼᱟ ᱫᱟᱨᱟᱭ ᱠᱟᱱ 6 ᱱᱚᱵᱷᱮᱢᱵᱚᱨ ᱦᱤᱞᱳᱜ᱾ ᱮᱱ ᱦᱤᱞᱳᱜ ᱜᱮ ᱯᱟᱴᱱᱟ, ᱫᱟᱨᱵᱷᱟᱝᱜᱟ, ᱢᱩᱡᱚᱯᱷᱚᱨᱯᱩᱨ, ᱜᱳᱯᱟᱞᱯᱩᱨ ᱟᱨ ᱵᱷᱳᱡᱽᱯᱩᱨ ᱮᱢᱟᱱ ᱡᱤᱞᱟᱹ ᱠᱚᱨᱮ ᱵᱷᱳᱴ ᱟᱛᱟᱝᱚᱜᱼᱟ᱾ ᱵᱟᱪᱷᱱᱤ ᱥᱟᱠᱟᱢ ᱠᱚᱫᱚ ᱜᱟᱯᱟ ᱜᱮ ᱵᱤᱰᱟᱹᱣ ᱠᱟᱛᱮ ᱧᱮᱞ ᱦᱩᱭᱩᱜᱼᱟ ᱟᱨ ᱵᱟᱪᱷᱱᱤ ᱥᱟᱠᱟᱢ ᱦᱟᱛᱟᱣ ᱨᱩᱣᱟᱹᱲ ᱨᱮᱭᱟᱜ ᱢᱩᱪᱟᱹᱫ ᱢᱟᱦᱟ ᱫᱚ ᱦᱩᱭᱩᱜ ᱠᱟᱱᱟ ᱫᱟᱨᱟᱭ ᱠᱟᱱ 20 ᱚᱠᱴᱳᱵᱚᱨ᱾ ᱞᱟᱹᱭ ᱛᱚᱨᱟ ᱜᱟᱱᱚᱜᱼᱟ ᱡᱮ ᱫᱚᱥᱟᱨ ᱟᱨ ᱢᱩᱪᱟᱹᱫ ᱠᱷᱮᱯ ᱨᱮᱭᱟᱜ ᱵᱷᱳᱴ ᱫᱚ ᱟᱛᱟᱝᱚᱜᱼᱟ ᱫᱟᱨᱟᱭ ᱠᱟᱱ 11 ᱱᱚᱵᱷᱮᱢᱵᱚᱨ ᱦᱤᱞᱳᱜ᱾ ᱵᱷᱳᱴ ᱫᱚ ᱞᱮᱠᱷᱟᱜᱼᱟ 14 ᱱᱚᱵᱷᱮᱢᱵᱚᱨ ᱦᱤᱞᱳᱜ᱾ 208 ᱦᱚᱲ ᱢᱟᱣᱵᱟᱫᱤ ᱛᱮᱦᱮᱧ ᱦᱟᱹᱛᱭᱟᱹᱨ ᱜᱷᱟᱞᱚᱜ ᱪᱷᱚᱛᱛᱤᱥᱜᱚᱲ ᱨᱮᱠᱚ ᱟᱹᱛ ᱥᱚᱯᱨᱚᱛ ᱮᱱᱟ᱾ ᱩᱱᱠᱩ ᱢᱩᱫᱽᱨᱮ 110 ᱦᱚᱲ ᱜᱮ ᱛᱤᱨᱞᱟᱹ ᱠᱟᱱᱟ ᱠᱚ ᱟᱨ 98 ᱦᱚᱲ ᱫᱚ ᱠᱚᱲᱟ ᱦᱚᱯᱚᱱ ᱠᱟᱱᱟ ᱠᱚ᱾ ᱩᱱᱠᱩ ᱴᱷᱮᱱ ᱠᱷᱚᱱ 153 ᱵᱟᱱᱫᱩᱠ ᱛᱟᱦᱮᱸ ᱠᱟᱱᱟ᱾ ᱚᱱᱟ ᱠᱚ ᱢᱩᱫᱽᱨᱮ 19 ᱜᱚᱴᱟᱝ ᱫᱚ AK-47 rifle ᱟᱨ 17 ᱜᱚᱴᱟᱝ ᱫᱚ SLR rifle. District Council for School Games and Sports Birbhum ᱡᱤᱞᱟᱹ ᱟᱜ ᱠᱩᱨᱩᱢᱩᱴᱩ ᱛᱮ 2025 ᱥᱟᱹᱦᱤᱛ ᱨᱮᱭᱟᱜ ᱵᱳᱞᱯᱩᱨ ᱢᱚᱦᱚᱠᱩᱢᱟ ᱞᱮᱵᱮᱞ ᱥᱯᱳᱨᱴᱥ ᱫᱚ ᱯᱟᱨᱚᱢᱮᱱ 13 ᱚᱠᱴᱳᱵᱚᱨ ᱚᱛᱮ ᱢᱟᱦᱟ ᱦᱤᱞᱳᱜ ᱫᱚ ᱯᱟᱹᱴᱷᱩᱣᱟᱹ ᱠᱚᱲᱟ ᱠᱚᱣᱟᱜ ᱟᱨ ᱫᱚᱥᱟᱨ ᱦᱤᱞᱳᱜ 14 ᱚᱠᱴᱳᱵᱚᱨ ᱫᱚ ᱯᱟᱹᱴᱷᱩᱣᱟᱹ ᱠᱩᱲᱤ ᱠᱚᱣᱟᱜ ᱠᱷᱮᱞᱳᱰ ᱦᱮᱯᱨᱟᱣ ᱫᱚ ᱟᱹᱰᱤ ᱨᱟᱹᱥᱠᱟᱹ ᱥᱟᱞᱟᱜ ᱯᱟᱨᱩᱞᱰᱟᱸᱜᱟ ᱦᱟᱭ ᱥᱠᱩᱞ ᱰᱟᱹᱦᱤ ᱨᱮ ᱦᱩᱭ ᱥᱟᱹᱛ ᱮᱱᱟ᱾ ᱚᱱᱟ ᱠᱷᱮᱞᱳᱰ ᱦᱮᱯᱨᱟᱣ ᱨᱮ ᱪᱟᱪᱟᱞᱟᱣ ᱨᱮ ᱡᱷᱚᱛᱚᱢ ᱢᱟᱱᱚᱛᱟᱱ ᱜᱳᱣᱛᱚᱢ ᱢᱩᱨᱢᱩ, ᱵᱤᱥᱥᱚᱱᱟᱛᱷ ᱴᱩᱰᱩ, ᱚᱱᱟᱛᱷ ᱵᱚᱱᱫᱷᱩ ᱢᱚᱱᱰᱚᱞ, ᱯᱟᱨᱛᱷᱚ ᱪᱟᱴᱟᱨᱡᱤ, ᱯᱚᱞᱴᱩᱱᱟᱛᱷ ᱜᱷᱳᱥ, ᱚᱵᱷᱤᱠ ᱢᱚᱱᱰᱚᱞ, ᱡᱚᱱᱟᱨᱫᱚᱱ ᱦᱮᱡ, ᱜᱳᱥᱟᱞ ᱦᱟᱸᱥᱫᱟ, ᱱᱩᱨ ᱟᱢᱤᱱ, ᱥᱚᱱᱫᱤᱯ ᱢᱤᱥᱨᱟ ᱮᱢᱟᱱ ᱠᱷᱮᱞᱳᱰ ᱢᱟᱪᱮᱫ ᱠᱚᱠᱚ ᱛᱟᱦᱮᱸ ᱠᱟᱱᱟ᱾ ᱥᱟᱯᱲᱟᱣ ᱟᱠᱷᱲᱟ ᱨᱮ ᱱᱮᱣᱛᱟ ᱯᱮᱲᱟ ᱞᱮᱠᱟᱛᱮ ᱯᱟᱨᱩᱞᱰᱟᱸᱜᱟ ᱦᱟᱭ ᱥᱠᱩᱞ ᱨᱤᱱᱤᱡ ᱦᱮᱰᱢᱟᱥᱴᱟᱨ ᱢᱟᱱᱚᱛᱟᱱ ᱯᱨᱚᱥᱟᱱᱛᱚ ᱫᱟᱥ, District Council for Games and Sports Birbhum ᱡᱤᱞᱟᱹ ᱨᱤᱱᱤᱡ ᱥᱩᱛᱨᱮᱛ ᱢᱟᱱᱚᱛᱟᱱ ᱯᱨᱚᱫᱤᱯ ᱦᱟᱡᱽᱨᱟ, ᱢᱟᱱᱚᱛᱟᱱ ᱪᱚᱱᱫᱚᱱ ᱜᱷᱳᱥ ᱮᱢᱟᱱ ᱥᱮᱴᱮᱨ ᱠᱚ ᱛᱟᱦᱮᱸ ᱠᱟᱱᱟ ᱢᱮᱱᱛᱮ ᱥᱟᱱᱛᱤᱱᱤᱠᱮᱛᱚᱱ ᱠᱷᱚᱱ ᱢᱟᱱᱚᱛᱟᱱ ᱵᱤᱥᱥᱚᱱᱟᱛᱷ ᱴᱩᱰᱩᱭ ᱵᱟᱲᱟᱭ ᱦᱚᱪᱚ ᱟᱠᱟᱫ ᱞᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱚᱦᱨᱟᱭ ᱯᱚᱨᱚᱵᱽ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱥᱮᱞᱮᱫ ᱟᱠᱟᱱᱟ ᱠᱚ ᱠᱟᱞᱤᱪᱚᱨᱚᱱ ᱢᱩᱨᱢᱩ, ᱪᱚᱱᱫᱨᱚ ᱢᱳᱦᱚᱱ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱥᱚᱦᱨᱟᱭ ᱯᱚᱨᱚᱵᱽ ᱨᱮᱱᱟᱜ ᱥᱮᱫᱟᱭ ᱟᱨ ᱱᱤᱛ, ᱱᱚᱣᱟ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱫᱚᱥᱟᱨ ᱦᱟᱹᱴᱤᱧ ᱨᱮᱦᱚᱸ ᱠᱤᱱ ᱦᱮᱡ ᱥᱮᱴᱮᱨ ᱟᱠᱟᱱᱟ ᱢᱟᱱᱚᱛᱟᱱ ᱜᱚᱢᱠᱮ ᱪᱚᱱᱫᱨᱚ ᱢᱳᱦᱚᱱ ᱴᱩᱰᱩ ᱟᱨ ᱥᱟᱶᱛᱮ ᱠᱟᱞᱤᱪᱚᱨᱚᱱ ᱢᱩᱨᱢᱩ ᱜᱚᱢᱠᱮ᱾ ᱱᱚᱣᱟ ᱫᱚᱥᱟᱨ ᱦᱟᱹᱴᱤᱧ ᱨᱮᱦᱚᱸ ᱟᱨᱦᱚᱸ ᱫᱚᱲᱦᱟ ᱠᱟᱨᱛᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱟᱪᱪᱷᱟ, ᱢᱩᱨᱢᱩ ᱜᱚᱢᱠᱮ, ᱟᱢ ᱞᱟᱹᱭ ᱛᱟᱵᱚᱱ ᱢᱮ ᱡᱮ ᱱᱚᱜᱼᱚᱭ ᱡᱮ ᱥᱮᱫᱟᱭ ᱢᱚᱬᱮ ᱥᱤᱧ ᱢᱚᱬᱮ ᱧᱤᱫᱟᱹ ᱡᱟᱦᱟᱸ ᱢᱟᱱᱟᱜ ᱠᱟᱱᱟ, ᱢᱟᱱᱮ ᱱᱤᱛᱚᱜᱟᱜ, ᱢᱟᱱᱮ ᱥᱮᱫᱟᱭᱟᱜ ᱪᱮᱫ ᱞᱮᱠᱟ ᱯᱷᱟᱨᱟᱠ ᱮᱢ ᱧᱮᱞ ᱮᱫᱟ ᱚᱱᱟ ᱵᱷᱤᱛᱤᱨ ᱨᱮ? ᱛᱚ ᱱᱚᱜᱼᱚᱭ ᱡᱮ ᱢᱚᱬᱮ ᱥᱤᱧ ᱢᱚᱬᱮ ᱧᱤᱫᱟᱹ ᱪᱮᱛᱟᱱ ᱠᱩᱞᱦᱤ ᱫᱟᱬᱟ ᱨᱟᱠᱟᱵ, ᱫᱟᱬᱟ ᱨᱟᱠᱟᱵ ᱠᱚ ᱥᱮᱨᱮᱧ ᱞᱟᱜᱼᱟ ᱠᱚ᱾ ᱠᱤᱱᱛᱩ ᱱᱮ ᱵᱤᱛᱟᱞ ᱨᱮᱫᱚ ᱚᱱᱠᱟ ᱞᱮᱠᱟᱛᱮ ᱚᱱᱟ ᱫᱚ ᱥᱚᱨᱴᱠᱟᱴ ᱟᱹᱜᱩ ᱠᱟᱛᱮ ᱱᱤᱛᱚᱜ ᱫᱚ ᱯᱮ ᱢᱟᱦᱟ ᱨᱮᱦᱚᱸ ᱛᱤᱸᱜᱩ ᱟᱠᱟᱱᱟ᱾ ᱟᱪᱪᱷᱟ᱾ ᱢᱮᱱᱠᱷᱟᱱ ᱱᱚᱜᱼᱚᱭ ᱡᱮ ᱮᱱᱮᱡ ᱥᱮᱨᱮᱧ ᱠᱚ ᱦᱩᱭᱩᱜ ᱛᱟᱦᱮᱸᱫ, ᱚᱠᱟ ᱦᱤᱞᱳᱜ ᱫᱚ ᱚᱠᱟ ᱠᱚᱠᱚ ᱮᱱᱮᱡ ᱥᱮᱨᱮᱧ ᱛᱟᱦᱮᱸᱫ? ᱯᱳᱭᱞᱳ ᱦᱤᱞᱳᱜ ᱫᱚ ᱜᱟᱹᱭ ᱡᱟᱜᱟᱣ ᱨᱮᱱᱟᱜ ᱠᱚᱣᱟ ᱠᱚ᱾ ᱟᱨ ᱫᱚᱥᱟᱨ ᱦᱤᱞᱳᱜ ᱫᱚ ᱥᱚᱨᱦᱟᱭ, ᱡᱮ ᱠᱷᱩᱱᱴᱟᱹᱣ ᱦᱩᱭᱱᱟ, ᱠᱷᱩᱱᱴᱟᱹᱣ ᱯᱚᱨᱮ ᱠᱷᱩᱱᱴᱟᱹᱣ ᱨᱮᱦᱚᱸ ᱠᱚ ᱡᱟᱦᱟᱸ ᱠᱚ ᱥᱮᱨᱮᱧ ᱫᱩᱨᱟᱹᱝ, ᱚᱱᱟ ᱫᱚ ᱵᱟᱵᱟ ᱦᱚᱲ ᱜᱮ᱾ ᱟᱨ ᱚᱱᱟ ᱢᱩᱪᱟᱹᱫ ᱠᱟᱛᱮ ᱚᱱᱟ ᱮᱱᱮᱡ ᱥᱮᱨᱮᱧ ᱫᱚᱠᱚ ᱢᱟᱱᱟᱣᱮᱫᱼᱟ᱾ ᱟᱨ ᱡᱟᱦᱟᱸᱭ ᱢᱟᱹᱭ ᱥᱮ ᱫᱟᱹᱭ ᱵᱟᱠᱚ ᱱᱮᱣᱛᱟ ᱟᱠᱟᱫ ᱫᱚ, ᱩᱱᱤᱭᱟᱜ ᱡᱤᱭᱚᱱ ᱚᱠᱟ ᱞᱮᱠᱟ, ᱡᱤᱣᱤ ᱚᱠᱟ ᱞᱮᱠᱟ ᱨᱟᱜ ᱮᱫ ᱛᱟᱭᱟᱭ, ᱚᱱᱟ ᱨᱟᱜ ᱨᱮᱱᱟᱜ ᱠᱟᱛᱷᱟ ᱚᱱᱟ ᱥᱮᱨᱮᱧ ᱛᱟᱞᱟ ᱛᱮᱦᱚᱸ ᱠᱚ ᱥᱚᱫᱚᱨᱟ᱾ ᱟᱪᱪᱷᱟ, ᱟᱪᱪᱷᱟ᱾ ᱤᱧᱟᱹᱜ ᱫᱤᱥᱟᱹᱛᱮ ᱱᱚᱰᱮ ᱫᱚ ᱚᱱᱠᱟ ᱫᱤᱥᱟᱹᱜ ᱠᱟᱱᱟ ᱡᱮ ᱠᱷᱩᱱᱴᱟᱹᱣ ᱡᱚᱠᱷᱚᱱ ᱜᱟᱹᱭ ᱰᱟᱹᱝᱨᱤ ᱠᱚ ᱞᱟᱲᱟ ᱠᱮᱫ ᱠᱚᱣᱟ, ᱟᱫᱚ ᱢᱟᱛᱣᱟᱨ ᱮᱱᱮᱡ ᱥᱮᱨᱮᱧ ᱛᱮᱜᱮ ᱟᱠᱷᱲᱟ ᱠᱚ ᱥᱮᱴᱮᱨᱚᱜᱼᱟ᱾ ᱟᱠᱷᱲᱟ ᱠᱚ ᱮᱦᱚᱵᱟ᱾ ᱟᱫᱚ ᱦᱟᱸᱜ ᱥᱚᱦᱨᱟᱭ ᱞᱟᱜᱽᱲᱮ ᱠᱚ ᱡᱚᱲᱟᱣᱟ᱾ ᱦᱮᱸ᱾ ᱱᱮᱣᱛᱟ ᱟᱠᱟᱫ ᱯᱮᱲᱟ ᱠᱚ ᱥᱮ ᱟᱹᱛᱩ ᱦᱚᱲ ᱠᱚ ᱥᱟᱱᱟᱢ ᱟᱫᱚ ᱟᱠᱷᱲᱟ ᱨᱮᱠᱚ ᱮᱱᱮᱡ ᱥᱮᱨᱮᱧᱟ᱾ ᱦᱮᱸ᱾ ᱢᱮᱱᱠᱷᱟᱱ ᱡᱟᱦᱟᱸᱭ ᱠᱚᱠᱚ ᱱᱮᱣᱛᱟ ᱵᱟᱹᱲᱛᱤ ᱟᱠᱟᱫ ᱠᱚ ᱦᱚᱯᱚᱱ ᱮᱨᱟ ᱠᱚ, ᱩᱱᱠᱩ ᱦᱚᱸᱛᱚ ᱵᱷᱮᱜᱟᱨ ᱛᱮ ᱟᱞᱟᱫᱟ ᱟᱠᱷᱲᱟ ᱠᱟᱛᱮ ᱡᱟᱦᱟᱸ ᱠᱚ ᱮᱱᱮᱡ ᱥᱮᱨᱮᱧ ᱮᱫᱟ, ᱛᱟᱦᱞᱮ ᱚᱱᱟ ᱫᱚ ᱥᱟᱲᱯᱟ ᱠᱚᱦᱚᱸ ᱢᱮᱛᱟᱜ ᱠᱟᱱᱟ ᱚᱱᱟ ᱫᱚ᱾ ᱥᱚᱦᱨᱟᱭ ᱡᱚᱠᱷᱚᱱ ᱱᱚᱣᱟ ᱠᱷᱩᱱᱴᱟᱹᱣ ᱢᱩᱪᱟᱹᱫ ᱮᱱᱟ ᱥᱮ ᱵᱟᱥᱠᱮ ᱢᱟᱦᱟ ᱦᱤᱞᱳᱜ ᱥᱮ ᱡᱟᱞᱮ ᱢᱟᱦᱟ ᱦᱤᱞᱳᱜ, ᱩᱱ ᱫᱚ ᱛᱟᱦᱞᱮ ᱚᱲᱟᱜ ᱚᱲᱟᱜ ᱠᱚ ᱮᱱᱮᱡ ᱥᱮᱨᱮᱧᱟ ᱟᱨ ᱜᱚᱴᱟ ᱠᱩᱞᱦᱤ, ᱜᱚᱴᱟ ᱠᱩᱞᱦᱤ, ᱚᱲᱟᱜ ᱚᱲᱟᱜ ᱠᱚ ᱮᱱᱮᱡᱟ, ᱜᱚᱴᱟ ᱠᱩᱞᱦᱤ, ᱦᱮᱸ, ᱡᱚᱢ ᱧᱩᱭᱟᱠᱚ᱾ ᱱᱤᱭᱟᱹ ᱱᱤᱝᱠᱟᱹ ᱠᱟᱛᱮ ᱮᱱᱮᱡ ᱥᱮᱨᱮᱧ ᱢᱚᱬᱮ ᱥᱤᱧ ᱢᱚᱬᱮ ᱧᱤᱫᱟᱹ ᱠᱚ ᱢᱟᱱᱟᱣ ᱵᱟᱛᱟᱣ ᱠᱟᱛᱮ ᱨᱟᱹᱥᱠᱟᱹ ᱨᱚᱢᱚᱡᱽ ᱮᱫᱟ ᱠᱚ᱾ ᱟᱵᱚ ᱡᱟᱦᱟᱸ ᱥᱚᱦᱨᱟᱭ ᱵᱚᱱ ᱢᱟᱱᱟᱣ ᱮᱫᱟ, ᱮᱞᱟᱠᱟᱨᱤ ᱞᱮᱠᱟ ᱛᱮᱦᱚᱸ ᱥᱚᱦᱨᱟᱭ ᱢᱟᱱᱟᱣ ᱨᱮᱱᱟᱜ ᱢᱤᱫᱴᱟᱝ ᱦᱮᱨᱯᱷᱮᱨ ᱧᱮᱞᱚᱜᱚᱜ ᱠᱟᱱᱟ᱾ ᱢᱮᱱᱠᱷᱟᱱ ᱱᱚᱣᱟ ᱦᱮᱨᱯᱷᱮᱨ ᱫᱚ ᱪᱮᱫᱟᱜ, ᱴᱩᱰᱩ ᱜᱚᱢᱠᱮ? ᱦᱮᱨᱯᱷᱮᱨ ᱫᱚ ᱱᱚᱣᱟ ᱫᱚ ᱢᱟᱱᱮ ᱡᱚᱛᱷᱟᱛ ᱢᱮᱱ ᱫᱚ ᱟᱹᱰᱤ ᱟᱱᱟᱴ ᱧᱚᱜ ᱜᱮᱭᱟ᱾ ᱯᱳᱭᱞᱳ ᱡᱚᱠᱷᱚᱱ ᱥᱚᱨᱦᱟᱭ ᱵᱚᱱ ᱮᱦᱚᱵ ᱠᱮᱫᱟ, ᱩᱱ ᱛᱚ ᱢᱤᱫᱴᱟᱝ ᱜᱮ ᱛᱟᱦᱮᱸ ᱠᱟᱱᱟ᱾ ᱛᱟᱦᱞᱮ ᱯᱟᱥᱱᱟᱣ ᱮᱱ ᱠᱷᱟᱱ ᱫᱚᱵᱚᱱ, ᱡᱟᱹᱱᱤᱡ ᱠᱷᱟᱱ, ᱟᱪᱪᱷᱟ᱾ ᱯᱩᱥ ᱵᱚᱸᱜᱟ ᱫᱚ ᱱᱚᱣᱟ ᱦᱩᱲᱩ ᱠᱚᱦᱚᱸ ᱵᱚᱱ ᱡᱚᱛᱚ ᱵᱚᱱ ᱤᱨ ᱨᱟᱠᱟᱵᱟ ᱛᱚ᱾ ᱟᱫᱚ ᱟᱵᱚ ᱦᱚᱸᱵᱚᱱ ᱥᱟᱠᱨᱟᱛᱚᱜ ᱠᱟᱱᱟ ᱱᱟᱜ ᱠᱷᱟᱱ᱾ ᱟᱫᱚ ᱜᱟᱹᱭ ᱠᱟᱰᱟ ᱢᱤᱦᱩ ᱢᱮᱨᱚᱢ ᱠᱚᱦᱚᱸ ᱠᱚ ᱨᱟᱹᱥᱠᱟᱹ ᱦᱚᱪᱚ ᱠᱚᱣᱟ᱾ ᱟᱫᱚ ᱡᱮᱦᱮᱛᱩ ᱩᱱᱠᱩᱣᱟᱜ ᱜᱮᱛᱚ ᱯᱚᱨᱚᱵᱽ ᱫᱚ ᱱᱚᱣᱟ ᱦᱚᱸ, ᱚᱱᱟᱛᱮ ᱥᱚᱨᱦᱟᱭ ᱦᱚᱸ ᱩᱱᱠᱩ ᱢᱟᱱᱟᱣ ᱠᱮᱫᱟ ᱵᱚᱱ ᱟᱨ ᱠᱷᱩᱱᱴᱟᱹᱣ ᱠᱚᱣᱟ ᱵᱚ, ᱥᱟᱶᱛᱮ ᱠᱟᱛᱮ ᱟᱵᱚ ᱦᱚᱸ ᱡᱚᱢ ᱧᱩᱭᱟᱵᱚᱱ᱾ ᱱᱚᱝᱠᱟ ᱦᱚᱸ ᱯᱟᱞᱮᱱ ᱠᱚ ᱢᱟᱱᱟᱣᱮᱫ ᱜᱮᱪᱚᱝ, ᱱᱚᱣᱟ ᱫᱚ ᱟᱠᱚᱣᱟᱜ ᱩᱭᱦᱟᱹᱨ ᱫᱤᱥᱟᱹ᱾ ᱡᱮᱦᱮᱛᱩ ᱟᱫᱤ ᱵᱩᱱᱤᱭᱟᱹᱫ ᱨᱮ ᱚᱱᱮ ᱥᱚᱨᱦᱟᱭ ᱵᱚᱱ ᱮᱦᱚᱵ ᱠᱮᱫᱟ, ᱟᱨ ᱚᱱᱟ ᱞᱮᱠᱟ ᱛᱮᱜᱮ ᱥᱚᱨᱦᱟᱭ ᱪᱟᱸᱫᱚ ᱦᱚᱸᱵᱚᱱ ᱧᱩᱛᱩᱢ ᱟᱫᱟ᱾ ᱡᱟᱹᱱᱤᱡ ᱠᱷᱟᱱ ᱱᱚᱣᱟ ᱜᱮ ᱡᱚᱛᱷᱟᱛ ᱢᱮᱱᱛᱮᱧ ᱢᱚᱱᱮᱭᱮᱫ ᱛᱟᱵᱚᱱᱟ᱾ ᱛᱟᱨ ᱢᱟᱱᱮ ᱪᱮᱫ, ᱥᱚᱦᱨᱟᱭ ᱜᱷᱚᱴᱚᱱᱟ ᱦᱚᱛᱮᱡ ᱛᱮᱜᱮ ᱥᱚᱦᱨᱟᱭ ᱪᱟᱸᱫᱚ ᱫᱚᱵᱚᱱ ᱧᱩᱛᱩᱢ ᱠᱟᱣᱫᱟ᱾ ᱟᱪᱪᱷᱟ᱾ ᱢᱩᱨᱢᱩ ᱜᱚᱢᱠᱮ, ᱟᱢᱟᱜ ᱦᱩᱫᱤᱥ ᱛᱮ ᱚᱠᱟ ᱞᱮᱠᱟᱭ ᱫᱤᱥᱟᱹᱭᱮᱫᱟᱢ? ᱤᱧᱟᱹᱜ ᱦᱩᱫᱤᱥ ᱛᱮᱦᱚᱸ ᱤᱧ ᱦᱚᱸ ᱱᱚᱝᱠᱟᱧ ᱢᱚᱱᱮᱭᱮᱫᱼᱟ, ᱡᱟᱦᱟᱸᱭ ᱵᱚᱱ ᱵᱚᱸᱜᱟ ᱟᱠᱚ ᱠᱟᱱ ᱫᱚ, ᱦᱮᱸ, ᱤᱱᱠᱩ ᱵᱚᱸᱜᱟ ᱛᱟᱞᱟ ᱨᱮᱫᱚ ᱟᱵᱚ ᱵᱷᱮᱜᱟᱨ ᱵᱟᱹᱱᱩᱜ ᱠᱟᱫᱟ᱾ ᱵᱚᱸᱜᱟ ᱠᱚᱫᱚ ᱤᱱᱠᱩ ᱜᱮ᱾ ᱤᱱᱠᱩ ᱠᱚᱜᱮ᱾ ᱛᱚ ᱟᱨᱚ ᱧᱮᱞᱚᱜᱚᱜ ᱠᱟᱱᱟ ᱡᱮ ᱥᱚᱦᱨᱟᱭ ᱢᱤᱫᱴᱟᱝ ᱱᱮᱰᱟ ᱥᱚᱦᱨᱟᱭ ᱦᱚᱸ ᱢᱤᱫᱴᱟᱝ ᱧᱮᱞᱚᱜᱚᱜ ᱜᱮᱭᱟ᱾ ᱛᱟᱦᱞᱮ ᱱᱮᱰᱟ ᱥᱚᱦᱨᱟᱭ ᱫᱚ ᱚᱠᱟ ᱞᱮᱠᱟᱛᱮ ᱱᱚᱣᱟ ᱫᱚ ᱥᱤᱨᱡᱟᱹᱣ ᱮᱱᱟ? ᱴᱩᱰᱩ ᱜᱚᱢᱠᱮ, ᱟᱢᱟᱜ ᱦᱩᱫᱤᱥ ᱛᱮ ᱪᱮᱫ ᱮᱢ ᱢᱮᱱᱟ? ᱤᱧᱟᱹᱜ ᱦᱩᱫᱤᱥ ᱛᱮᱫᱚ ᱱᱚᱣᱟ ᱫᱚ ᱵᱩᱡᱷᱟᱹᱣ, ᱟᱵᱚ ᱚᱱᱮ ᱥᱚᱨᱦᱟᱭ ᱨᱮᱱᱟᱜ ᱢᱤᱫᱴᱮᱱ ᱯᱤᱨᱤᱭᱚᱰ ᱡᱟᱦᱟᱸ ᱥᱟᱵ ᱞᱮᱱ ᱫᱚ, ᱚᱢᱟᱵᱟᱹᱥᱭᱟᱹ ᱠᱷᱚᱱ ᱯᱩᱨᱱᱤᱢᱟ᱾ ᱦᱮᱸ, ᱚᱱᱟ ᱢᱚᱬᱮ ᱢᱟᱦᱟ ᱫᱚᱵᱚᱱ ᱥᱚᱨᱦᱟᱭᱚᱜ ᱠᱟᱱᱟ, ᱟᱪᱪᱷᱟ᱾ ᱯᱟᱞᱚᱱ ᱫᱟᱵᱚᱱ᱾ ᱟᱫᱚ ᱤᱧ ᱫᱚ ᱱᱚᱝᱠᱟᱧ ᱫᱤᱥᱟᱹᱭᱮᱫ ᱛᱟᱵᱚᱱᱟ, ᱯᱟᱞᱮᱱ ᱩᱱ ᱥᱚᱢᱚᱭ ᱦᱟᱯᱲᱟᱢ ᱠᱚ ᱱᱚᱝᱠᱟ ᱠᱚ ᱵᱩᱡᱷᱟᱹᱣ ᱞᱮᱫᱟ ᱡᱮ ᱱᱚᱜᱼᱚᱭ ᱡᱮ ᱥᱚᱨᱦᱟᱭ ᱨᱮ ᱡᱩᱫᱤ ᱢᱤᱥᱮᱨᱟ ᱠᱚ, ᱡᱟᱶᱟᱭ ᱠᱚ, ᱦᱮᱸ, ᱡᱩᱫᱤ ᱵᱚᱱ ᱱᱮᱣᱛᱟ ᱟᱹᱜᱩ ᱠᱚᱣᱟ ᱥᱮ ᱦᱚᱯᱚᱱ ᱮᱨᱟ ᱠᱚ, ᱡᱟᱶᱟᱭ ᱠᱚ, ᱟᱫᱚ ᱢᱤᱫ ᱫᱤᱱ ᱨᱮ ᱥᱚᱨᱦᱟᱭ ᱞᱮᱱᱠᱷᱟᱱ ᱯᱟᱞᱮᱱ ᱱᱚᱰᱮᱱ ᱡᱟᱦᱟᱸᱭ ᱠᱚᱲᱟ ᱜᱤᱫᱽᱨᱟᱹ ᱢᱮᱱᱟᱭ ᱫᱚ, ᱦᱮᱸ, ᱦᱮᱸ᱾ ᱟᱫᱚ ᱱᱩᱭ ᱫᱚ ᱟᱛᱟᱜ ᱫᱟᱨᱟᱢ ᱨᱮᱫᱚ ᱵᱟᱭ ᱛᱟᱦᱮᱸ ᱫᱟᱲᱮᱭᱟᱜ ᱠᱟᱱᱟ, ᱱᱩᱭ ᱦᱚᱸᱛᱚ ᱟᱭᱟᱜ ᱱᱟᱹᱭᱦᱟᱹᱨᱮ ᱪᱟᱞᱟᱜᱼᱟ᱾ ᱪᱟᱞᱟᱜᱼᱟᱭ, ᱦᱮᱸ᱾ ᱛᱟᱦᱞᱮ ᱚᱸᱰᱮ ᱪᱟᱞᱟᱣ ᱞᱮᱱᱠᱷᱟᱱ ᱟᱫᱚ ᱱᱚᱛᱮ ᱫᱚ ᱱᱩᱠᱩ ᱫᱚ ᱟᱫᱚ ᱟᱛᱟᱝ ᱫᱟᱨᱟᱢ ᱛᱮᱠᱚ ᱠᱷᱟᱴᱚᱜᱼᱟ᱾ ᱯᱟᱞᱮᱱ ᱱᱚᱝᱠᱟ ᱫᱤᱥᱟᱹ ᱠᱟᱛᱮ ᱱᱚᱣᱟ ᱫᱚ ᱚᱱᱟ ᱱᱮᱰᱟ ᱥᱚᱨᱦᱟᱭ ᱫᱚ ᱦᱮᱡ ᱟᱠᱟᱱᱟ᱾ ᱟᱪᱪᱷᱟ, ᱟᱪᱪᱷᱟ᱾ ᱮᱸᱰᱮᱠᱷᱟᱱ ᱟᱠᱚ ᱦᱚᱸ ᱢᱤᱫᱴᱟᱝ ᱫᱤᱱ ᱠᱷᱚᱱ ᱠᱚ ᱜᱚᱴᱟ ᱠᱮᱫᱟ, ᱱᱤᱱ ᱫᱤᱱ ᱠᱚᱛᱮ ᱟᱵᱚ ᱵᱚᱱ ᱥᱚᱨᱦᱟᱭᱚᱜᱼᱟ ᱥᱮᱵᱚᱱ ᱠᱷᱩᱱᱴᱟᱹᱜᱼᱟ᱾ ᱦᱚᱯᱚᱱ ᱮᱨᱟ ᱠᱚᱵᱚᱱ ᱱᱮᱣᱛᱟ ᱠᱚᱣᱟ᱾ ᱱᱮᱣᱛᱟ ᱠᱚᱣᱟ ᱵᱚᱱ᱾ ᱛᱟᱦᱞᱮ ᱚᱱᱠᱟ ᱞᱮᱠᱟ ᱟᱨᱚ ᱮᱴᱟᱜ ᱟᱛᱳ ᱫᱚ ᱚᱱᱠᱟ ᱟᱥᱮ ᱯᱟᱥᱮ ᱫᱷᱟᱨᱮ ᱯᱟᱥᱮ ᱟᱛᱳ ᱫᱚ ᱢᱤᱢᱤᱫ ᱫᱤᱱ ᱢᱤᱢᱤᱫ ᱨᱚᱠᱚᱢ ᱠᱚ ᱥᱟᱵ ᱟᱹᱜᱩ ᱟᱠᱟᱫᱟ᱾ ᱛᱟᱦᱞᱮ ᱚᱱᱠᱟᱛᱮ ᱱᱮᱰᱟ ᱥᱚᱨᱦᱟᱭ ᱥᱮ ᱠᱩᱱᱟᱹᱢᱤ ᱠᱷᱩᱱᱴᱟᱹᱣ ᱥᱮ ᱯᱩᱨᱱᱤᱢᱟ ᱠᱷᱩᱱᱴᱟᱹᱣ ᱱᱚᱣᱟ ᱢᱤᱫᱴᱟᱝ ᱧᱮᱞᱚᱜᱚᱜ ᱠᱟᱱᱟ᱾ ᱧᱮᱞᱚᱜᱚᱜ ᱠᱟᱱᱟ, ᱱᱚᱝᱠᱟ ᱞᱮᱠᱟ ᱛᱮᱜᱮ ᱥᱤᱨᱡᱟᱹᱣ ᱞᱮᱱᱟ᱾ ᱥᱤᱨᱡᱟᱹᱣ ᱞᱮᱱᱟ᱾ ᱟᱵᱚᱣᱟᱜ ᱡᱟᱦᱟᱸ ᱢᱩᱞ ᱥᱚᱨᱦᱟᱭ ᱠᱷᱚᱱᱟᱜ ᱱᱚᱣᱟ ᱱᱮᱰᱟ ᱥᱚᱨᱦᱟᱭ ᱛᱤᱱᱟᱹᱜ ᱡᱚᱛᱷᱟᱛᱟᱢ ᱢᱮᱱᱛᱮ ᱢᱚᱱᱮᱭᱟ, ᱢᱩᱨᱢᱩ ᱜᱚᱢᱠᱮ? ᱟᱫᱚ ᱵᱟᱱᱟᱨ ᱨᱮᱱᱟᱜ ᱤᱭᱟᱹ ᱦᱚᱸ ᱡᱚᱛᱷᱟᱛ ᱫᱚ ᱡᱚᱛᱷᱟᱛ ᱜᱮᱭᱟ᱾ ᱵᱟᱱᱟᱨ ᱨᱮᱱᱟᱜ ᱠᱟᱹᱢᱤ ᱠᱟᱹᱥᱱᱤ ᱫᱚ ᱢᱤᱫ ᱨᱚᱠᱚᱢ ᱜᱮᱭᱟ᱾ ᱚᱱᱟ ᱡᱮᱠᱟ 5 ᱢᱟᱦᱟ ᱫᱷᱩᱨᱤ ᱵᱚᱱ ᱢᱟᱱᱟᱣᱮᱫᱼᱟ, ᱠᱤᱱᱛᱩ ᱚᱱᱟ ᱨᱮᱦᱚᱸ, ᱱᱚᱣᱟ ᱨᱮᱦᱚᱸ ᱥᱚᱨᱦᱟᱭ ᱨᱮᱦᱚᱸ ᱡᱟᱦᱟᱸᱭ ᱠᱚ ᱥᱚᱨᱦᱟᱭᱚᱜ ᱠᱟᱱᱟ ᱠᱚ, ᱱᱚᱣᱟ ᱨᱮᱦᱚᱸ ᱡᱟᱦᱟᱸ ᱯᱩᱨᱱᱤᱢᱟ ᱨᱮ, ᱱᱩᱠᱩ ᱦᱚᱸ ᱚᱱᱮ ᱠᱚ ᱜᱚᱴ ᱠᱚ ᱵᱚᱸᱜᱟᱭᱮᱫᱼᱟ᱾ ᱟᱪᱪᱷᱟ᱾ ᱫᱚᱥᱟᱨ ᱦᱤᱞᱳᱜ ᱠᱚ ᱡᱟᱜᱟᱣᱱᱟ ᱫᱚ ᱵᱟᱝ ᱛᱟᱦᱮᱱ ᱠᱟᱱᱟ, ᱠᱷᱩᱱᱴᱟᱹᱣ ᱫᱚᱠᱚ ᱠᱷᱩᱱᱴᱟᱹᱜ ᱠᱟᱱ ᱜᱮᱭᱟ ᱠᱚ᱾ ᱟᱪᱪᱷᱟ, ᱟᱪᱪᱷᱟ᱾ ᱦᱮᱸ, ᱟᱨ ᱱᱩᱠᱩ ᱦᱚᱸ ᱯᱮᱲᱟ ᱠᱚ ᱤᱭᱟᱹ ᱠᱚ ᱱᱮᱣᱛᱟᱭᱮᱫ ᱠᱚᱣᱟ ᱠᱚ᱾ ᱟᱫᱚ ᱱᱚᱣᱟ ᱫᱚ ᱩᱱᱠᱩ ᱯᱟᱨᱴᱤᱠᱩᱞᱟᱨᱞᱤ ᱢᱤᱫᱴᱟᱝ ᱟᱛᱳ ᱨᱮ ᱢᱤᱫᱴᱟᱝ ᱱᱩᱠᱩ ᱡᱟᱦᱟᱸᱭ ᱯᱟᱹᱨᱤᱥ ᱨᱮᱱ ᱦᱚᱲ ᱜᱮᱠᱚ ᱱᱚᱣᱟ ᱫᱚᱠᱚ ᱵᱚᱸᱜᱟᱜ ᱠᱟᱱᱟ ᱠᱚ᱾ ᱟᱪᱪᱷᱟ᱾ ᱟᱛᱳ ᱡᱷᱚᱛᱚ ᱦᱚᱲ ᱫᱚ ᱠᱤᱱᱛᱩ ᱱᱚᱣᱟ ᱨᱮᱫᱚ ᱵᱟᱠᱚ ᱵᱚᱸᱜᱟᱜ ᱠᱟᱱᱟ᱾ ᱟᱪᱪᱷᱟ, ᱟᱪᱪᱷᱟ᱾ ᱥᱚᱦᱨᱟᱭ ᱯᱚᱨᱚᱵᱽ ᱢᱟᱱᱟᱣ ᱨᱮ ᱫᱮᱹ ᱵᱷᱟᱹᱜᱤᱱ ᱵᱚᱱ ᱱᱮᱣᱛᱟ ᱠᱚᱣᱟ᱾ ᱴᱩᱰᱩ ᱜᱚᱢᱠᱮ, ᱞᱟᱹᱭ ᱟᱵᱚᱱ ᱢᱮ, ᱫᱮᱹ ᱵᱷᱟᱹᱜᱤᱱ ᱠᱚᱫᱚ ᱚᱠᱚᱭ ᱠᱚᱠᱚ ᱢᱮᱛᱟ ᱠᱚ ᱠᱟᱱᱟ? ᱫᱮᱹ ᱵᱷᱟᱹᱜᱤᱱ ᱠᱚᱫᱚ ᱱᱟᱜ ᱞᱟᱹᱭ ᱜᱟᱱᱚᱜᱼᱟ, ᱟᱵᱚ ᱱᱚᱣᱟ ᱚᱲᱟᱜ ᱠᱷᱚᱱ ᱡᱟᱦᱟᱸᱭ ᱠᱩᱲᱤ ᱜᱤᱫᱽᱨᱟᱹ ᱠᱚᱵᱚᱱ ᱵᱤᱫᱟᱹᱭ ᱠᱟᱜ ᱠᱚᱣᱟ ᱡᱟᱶᱟᱭ ᱚᱲᱟᱜ ᱨᱮ, ᱟᱫᱚ ᱱᱚᱣᱟ ᱚᱲᱟᱜ ᱠᱷᱚᱱ ᱡᱟᱦᱟᱸᱭ ᱠᱚᱵᱚᱱ ᱡᱟᱶᱟᱭ ᱠᱟᱜ ᱠᱚᱣᱟ, ᱡᱮᱢᱚᱱ ᱦᱟᱛᱚᱢ ᱠᱩᱢᱟᱹᱝ ᱠᱷᱚᱱᱤᱧ ᱮᱦᱚᱵ ᱫᱟ, ᱦᱟᱛᱚᱢ ᱠᱩᱢᱟᱹᱝ ᱠᱚ, ᱦᱮᱸ, ᱥᱮ ᱢᱤᱥᱨᱟ ᱡᱟᱶᱟᱭ ᱠᱚ, ᱥᱮ ᱦᱚᱯᱚᱱ ᱮᱨᱟ ᱡᱟᱶᱟᱭ ᱜᱚᱢᱠᱮ ᱠᱚ, ᱵᱷᱟᱹᱜᱽᱱᱟᱹ ᱵᱷᱟᱹᱜᱽᱱᱤ, ᱥᱟᱱᱟᱢ ᱠᱚᱜᱮ ᱟᱨᱠᱤ᱾ ᱱᱚᱜᱼᱚ ᱱᱚᱝᱠᱟ ᱞᱮᱠᱟᱱ ᱡᱟᱦᱟᱸᱭ ᱠᱚ ᱟᱵᱚ ᱠᱚᱨᱮᱱ ᱯᱮᱲᱟ ᱠᱚ ᱢᱮᱱᱟᱜ ᱠᱚ ᱛᱟᱵᱚᱱᱟ, ᱥᱮ ᱟᱵᱚ ᱚᱲᱟᱜ ᱨᱮᱱ ᱠᱩᱲᱤ ᱜᱤᱫᱽᱨᱟᱹ ᱠᱚ ᱢᱮᱱᱟᱜ ᱠᱚ ᱛᱟᱵᱚᱱᱟ, ᱩᱱᱠᱩ ᱡᱟᱶᱟᱭ ᱠᱚ ᱥᱟᱞᱟᱜ ᱛᱮ ᱢᱤᱫ ᱥᱟᱶᱛᱮ ᱱᱩᱠᱩ ᱜᱮ ᱫᱮᱹ ᱵᱷᱟᱹᱜᱤᱱ ᱵᱚᱱ ᱢᱮᱛᱟ ᱠᱚ ᱠᱟᱱᱟ᱾ ᱛᱟᱦᱞᱮ ᱢᱩᱨᱢᱩ ᱜᱚᱢᱠᱮ, ᱞᱟᱹᱭ ᱟᱵᱚᱱ ᱢᱮ, ᱱᱩᱠᱩ ᱫᱮᱹ ᱵᱷᱟᱹᱜᱤᱱ ᱠᱚ ᱚᱠᱟ ᱞᱮᱠᱟ ᱵᱚᱱ ᱢᱟᱹᱱ ᱥᱟᱨᱦᱟᱣᱮᱫ ᱠᱚᱣᱟ? ᱟᱫᱚ ᱟᱵᱚ ᱥᱮᱨᱣᱟ ᱨᱮᱱᱟᱜ ᱢᱟᱹᱱ ᱞᱮᱠᱟ ᱛᱮᱫᱚ ᱡᱮ ᱡᱟᱦᱟᱸᱭ ᱠᱚᱵᱚᱱ ᱜᱚᱝ ᱟᱠᱟᱫ ᱠᱚᱣᱟ ᱥᱮ ᱡᱟᱦᱟᱸᱭ ᱵᱚᱱ ᱯᱮᱲᱟ ᱟᱠᱟᱫ ᱠᱚᱣᱟ, ᱯᱮᱲᱟ ᱞᱮᱠᱟ ᱡᱟᱦᱟᱸᱭ ᱠᱚ ᱦᱤᱡᱩᱜ ᱛᱟᱵᱚᱱ ᱫᱚ, ᱡᱟᱦᱟᱸ ᱵᱚᱱ ᱱᱮᱣᱛᱟ ᱟᱠᱟᱫ ᱠᱚᱫᱚ, ᱩᱱᱠᱩ ᱫᱚ ᱢᱟᱲᱟᱝ ᱛᱮᱜᱮ ᱞᱚᱴᱟ ᱫᱟᱜ ᱟᱛᱮ ᱱᱩᱠᱩ ᱫᱚᱵᱚᱱ ᱟᱛᱟᱝ ᱫᱟᱨᱟᱢ ᱠᱚᱣᱟ᱾ ᱟᱪᱪᱷᱟ, ᱮᱠᱫᱚᱢ᱾ ᱤᱱᱟᱹ ᱛᱟᱭᱚᱢ ᱱᱚᱣᱟ ᱥᱚᱨᱦᱟᱭ ᱞᱟᱥᱟᱲᱦᱮᱫ ᱛᱮ ᱡᱮ ᱵᱚᱱ ᱥᱚᱨᱦᱟᱭ ᱨᱮᱵᱚᱱ ᱟᱹᱜᱩ ᱟᱠᱟᱫ ᱠᱚᱣᱟ, ᱱᱩᱠᱩ ᱫᱚ ᱡᱟᱦᱟᱸ ᱡᱟᱦᱟᱸ ᱞᱮᱠᱟ ᱵᱚᱱ ᱫᱟᱲᱮᱭᱟᱜ ᱠᱟᱱᱟ, ᱱᱟᱣᱟ ᱜᱮᱸᱫᱟᱜ ᱛᱮᱵᱚᱱ ᱥᱮ ᱡᱟᱶᱟᱭ ᱠᱚᱵᱚᱱ ᱫᱷᱩᱛᱤ ᱠᱚᱣᱟ, ᱦᱚᱯᱚᱱ ᱮᱨᱟ ᱱᱩᱠᱩ ᱦᱚᱸᱵᱚᱱ ᱜᱮᱸᱫᱟᱜ ᱠᱚᱣᱟ᱾ ᱟᱨ ᱱᱟᱯᱟᱭ ᱞᱮᱠᱟ ᱡᱚᱢᱟᱜ ᱧᱩᱣᱟᱜ ᱡᱟᱦᱟᱸ ᱛᱤᱱᱟᱹᱜ ᱠᱩᱲᱟᱹᱜ ᱟᱱᱴᱟᱜ ᱦᱮᱱᱟᱜ ᱛᱟᱵᱚᱱᱟ, ᱤᱱᱠᱟᱹ ᱞᱮᱠᱟ ᱵᱚᱱ ᱡᱚᱢ ᱦᱚᱪᱚ ᱠᱚᱣᱟ, ᱤᱱᱠᱟᱹ ᱵᱚᱱ ᱢᱟᱱᱟᱣ ᱠᱚᱣᱟ᱾ ᱟᱪᱪᱷᱟ᱾ ᱟᱨ ᱥᱟᱶᱛᱮ ᱮᱱᱮᱡ ᱥᱮᱨᱮᱧ ᱢᱟ ᱮᱱᱮᱡ ᱥᱮᱨᱮᱧ ᱫᱚ ᱢᱮᱱᱟᱜ ᱜᱮᱭᱟ, ᱦᱳᱭ᱾ ᱟᱨᱚ ᱡᱟᱦᱟᱸᱭ ᱠᱚᱫᱚ ᱟᱨᱚ ᱠᱚ ᱫᱚᱢᱮ ᱠᱚ ᱞᱟᱸᱜᱟ ᱟᱠᱟᱱᱟ ᱠᱚ, ᱩᱱᱤ ᱞᱟᱹᱭᱮᱜᱼᱟ ᱡᱮ ᱤᱧ ᱨᱮᱱ ᱟᱭᱳ ᱵᱟᱵᱟ ᱫᱚ ᱡᱟᱹᱲᱤ ᱯᱩᱨᱩᱫᱷᱩᱞ, ᱟᱭᱳ ᱵᱟᱵᱟ ᱠᱤᱱ ᱛᱟᱦᱮᱸ ᱞᱮᱱᱠᱷᱟᱱ ᱛᱮᱦᱮᱧ ᱠᱤᱱ ᱱᱮᱣᱛᱟ ᱤᱫᱤ ᱠᱤᱧᱟ᱾ ᱚᱱᱟᱛᱮ ᱠᱩᱝᱠᱟᱹᱞ ᱴᱷᱮᱱᱮ ᱱᱮᱦᱚᱨᱟᱭ ᱠᱟᱱᱟᱭ, ᱠᱩᱝᱠᱟᱹᱞ ᱟᱭᱳ ᱵᱟᱵᱟ ᱜᱚᱲᱟᱣ ᱠᱤᱱ ᱛᱤᱧ ᱢᱮ᱾ ᱦᱳᱭ᱾ ᱱᱚᱝᱠᱟ ᱦᱚᱸ ᱥᱮᱨᱮᱧ ᱫᱩᱨᱟᱹᱝ ᱨᱮ ᱨᱟᱜ ᱦᱚᱢᱚᱨᱟᱜ ᱟᱸᱡᱚᱢ ᱟᱠᱟᱱᱟ᱾ ᱟᱸᱡᱚᱢᱚᱜ ᱠᱟᱱ ᱜᱮᱭᱟ᱾ ᱟᱪᱪᱷᱟ, ᱱᱚᱰᱮ ᱥᱚᱦᱨᱟᱭ ᱯᱚᱨᱚᱵᱽ ᱢᱟᱱᱟᱣ ᱨᱮ ᱟᱵᱚ ᱟᱛᱳ ᱨᱮᱱ ᱢᱚᱬᱮ ᱦᱚᱲ ᱠᱚ ᱥᱮ ᱢᱚᱬᱮ ᱢᱟᱯᱟᱡᱤ ᱠᱚ, ᱩᱱᱠᱩ ᱠᱚ ᱢᱟᱹᱱ ᱥᱟᱨᱦᱟᱣ ᱠᱚᱣᱟ᱾ ᱛᱚ ᱚᱠᱟ ᱞᱮᱠᱟ ᱢᱟᱹᱱ ᱥᱟᱨᱦᱟᱣ ᱱᱩᱠᱩ ᱢᱚᱬᱮ ᱦᱚᱲ ᱠᱚ ᱮᱢ ᱪᱟᱞ ᱟᱠᱚᱣᱟ? ᱴᱩᱰᱩ ᱜᱚᱢᱠᱮ, ᱟᱢ ᱞᱟᱹᱭ ᱛᱟᱵᱚᱱ᱾ ᱩᱱᱠᱩ ᱢᱚᱬᱮ ᱦᱚᱲ ᱫᱚ ᱱᱟᱜ ᱠᱷᱟᱱ ᱢᱟᱹᱱ ᱥᱟᱨᱦᱟᱣ ᱫᱚ ᱡᱟᱦᱟᱱᱟᱜ ᱮᱢ ᱠᱟᱛᱮᱫ ᱫᱚ ᱵᱟᱝ᱾ ᱱᱩᱠᱩ ᱫᱚ ᱟᱵᱚ ᱥᱮᱨᱣᱟ ᱨᱮᱱᱟᱜ ᱥᱮᱨᱮᱧ ᱛᱟᱞᱟ ᱛᱮᱜᱮ, ᱡᱟᱦᱟᱸ ᱠᱟᱛᱷᱟ ᱠᱚᱵᱚᱱ ᱟᱸᱡᱚᱢ ᱟᱠᱟᱫᱟ, ᱡᱮ ᱢᱟᱱᱮ ᱢᱟᱹᱡᱷᱤ ᱠᱚᱫᱚ ᱚᱱᱮ ᱯᱟᱞᱚᱝ ᱯᱟᱨᱠᱚᱢ, ᱯᱟᱨᱟᱱᱤᱠ ᱠᱚᱫᱚ ᱴᱮᱸᱰᱟᱨ ᱢᱟᱹᱪᱤ, ᱦᱮᱸ, ᱟᱨ ᱜᱚᱰᱮᱛ ᱠᱚᱫᱚ ᱠᱤᱛᱟᱹ ᱯᱟᱹᱴᱭᱟᱹ, ᱱᱚᱣᱟ ᱠᱚᱵᱚᱱ ᱟᱴᱮᱫ ᱟᱠᱚ ᱠᱟᱱᱟ ᱟᱨᱠᱤ᱾ ᱟᱫᱚ ᱚᱱᱟ ᱫᱚ ᱥᱮᱨᱮᱧ ᱛᱟᱞᱟ ᱛᱮᱜᱮ ᱱᱚᱣᱟ ᱫᱚᱵᱚᱱ ᱩᱱᱠᱩᱣᱟᱜ ᱚᱱᱟ ᱢᱟᱹᱱ ᱫᱚᱵᱚᱱ ᱪᱟᱞ ᱟᱠᱚ ᱠᱟᱱᱟ᱾ ᱦᱮᱸ, ᱡᱟᱦᱟᱱᱟᱜ ᱡᱤᱱᱤᱥ ᱮᱢ ᱠᱟᱛᱮᱫ ᱫᱚ ᱵᱟᱝ᱾ ᱡᱤᱱᱤᱥ ᱮᱢ ᱠᱟᱛᱮᱫ ᱫᱚ ᱵᱟᱝ, ᱚᱱᱠᱟ ᱠᱟᱛᱮᱫ ᱢᱟᱹᱱ ᱜᱟᱱᱚᱜᱼᱟ᱾ ᱦᱳᱭ, ᱦᱳᱭ᱾ ᱯᱟᱹᱦᱤᱞ ᱫᱚ ᱦᱩᱸᱠᱟᱹ ᱛᱟᱦᱮᱸ ᱠᱟᱱᱟ, ᱱᱮᱛᱟᱨ ᱫᱚ ᱦᱩᱸᱠᱟᱹ ᱫᱚ ᱵᱟᱝ ᱧᱮᱞᱚᱜ ᱠᱟᱱᱟ᱾ ᱪᱚᱴᱟ ᱛᱷᱟᱢᱟᱠᱩᱨ ᱠᱚ᱾ ᱟᱫᱚ ᱱᱚᱣᱟ ᱫᱚ ᱠᱤᱱᱛᱩ ᱟᱵᱚ ᱥᱟᱱᱛᱟᱲ ᱥᱮᱨᱣᱟ ᱨᱮ ᱟᱹᱰᱤ ᱢᱟᱨᱟᱝ ᱢᱟᱹᱱ ᱠᱟᱱᱟ᱾ ᱮᱠᱫᱚᱢ᱾ ᱱᱚᱣᱟ ᱫᱚ ᱟᱹᱰᱤ ᱢᱟᱨᱟᱝ ᱢᱟᱹᱱ ᱠᱟᱱᱟ᱾ ᱞᱚᱴᱟ ᱫᱟᱜ ᱢᱟᱲᱟᱝ ᱵᱚᱱ ᱫᱚᱲᱚᱢ ᱟᱠᱚᱣᱟ, ᱜᱚᱸᱰ ᱡᱚᱦᱟᱨ, ᱛᱟᱨᱯᱚᱨᱮ ᱜᱮ ᱢᱟᱱᱮ ᱦᱩᱸᱠᱟᱹ ᱛᱷᱟᱢᱟᱠᱩᱨ ᱥᱮ ᱪᱚᱴᱟ ᱫᱚᱵᱚᱱ ᱪᱟᱞ ᱟᱠᱚᱣᱟ᱾ ᱮᱠᱫᱚᱢ᱾ ᱱᱚᱰᱮ ᱥᱚᱦᱨᱟᱭ ᱯᱚᱨᱚᱵᱽ ᱨᱮ ᱧᱮᱞᱚᱜᱚᱜᱼᱟ, ᱡᱚᱜᱽ ᱢᱟᱹᱡᱷᱤᱭᱟᱜ ᱟᱹᱰᱤ ᱢᱟᱨᱟᱝ ᱮᱱᱮᱢ ᱢᱮᱱᱟᱜᱼᱟ᱾ ᱢᱩᱨᱢᱩ ᱜᱚᱢᱠᱮ, ᱞᱟᱹᱭᱟᱵᱚᱱ ᱢᱮ, ᱡᱚᱜᱽ ᱢᱟᱹᱡᱷᱤᱭᱟᱜ ᱮᱱᱮᱢ ᱚᱠᱟ ᱞᱮᱠᱟ? ᱡᱚᱜᱽ ᱢᱟᱹᱡᱷᱤ ᱥᱚᱦᱨᱟᱭ ᱨᱮᱫᱚ ᱮᱱᱮᱢ ᱫᱚ ᱟᱹᱰᱤ ᱜᱮ ᱢᱟᱨᱟᱝᱟ᱾ ᱡᱮᱞᱮᱠᱟ ᱡᱚᱜᱽ ᱢᱟᱹᱡᱷᱤᱭᱟᱜ ᱢᱟᱱᱮ ᱯᱟᱨᱢᱤᱥᱚᱱ ᱥᱮ ᱚᱱᱩᱢᱚᱛᱤ ᱵᱮᱜᱚᱨ ᱱᱚᱜᱼᱚᱭ ᱡᱮ ᱤᱭᱟᱹ ᱵᱚᱱ, ᱠᱷᱩᱱᱴᱤ ᱵᱚᱱ ᱵᱤᱫ ᱫᱟ ᱥᱚᱦᱨᱟᱭ ᱨᱮ, ᱩᱱᱤᱭᱟᱜ ᱯᱟᱨᱢᱤᱥᱚᱱ ᱵᱮᱜᱚᱨ ᱠᱷᱩᱱᱴᱤ ᱵᱟᱵᱚ ᱵᱤᱫ ᱫᱟᱲᱮᱭᱟᱜᱼᱟ᱾ ᱵᱟᱵᱚ ᱵᱤᱫ ᱫᱟᱲᱮᱭᱟᱜᱼᱟ᱾ ᱱᱚᱣᱟ ᱦᱚᱸ ᱢᱤᱫᱴᱮᱱ ᱡᱮᱞᱮᱠᱟ ᱦᱮᱱᱟᱜᱼᱟ᱾ ᱚᱱᱠᱟᱜᱮ ᱟᱛᱳ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ, ᱡᱩᱣᱟᱹᱱ ᱠᱚ ᱮᱱᱮᱡ ᱟᱠᱚ, ᱥᱮᱨᱮᱧ ᱟᱠᱚ, ᱥᱮ ᱡᱟᱦᱟᱸ ᱛᱮᱠᱚ ᱪᱟᱞᱟᱜᱼᱟ, ᱥᱮ ᱡᱟᱦᱟᱸ ᱥᱮᱫ ᱠᱚ ᱪᱟᱞᱟᱜᱼᱟ, ᱩᱱᱤ ᱡᱚᱜᱽ ᱢᱟᱹᱡᱷᱤᱭᱟᱜ ᱢᱟᱱᱮ ᱚᱱᱩᱢᱚᱛᱤ ᱥᱮ ᱯᱟᱨᱢᱤᱥᱚᱱ ᱵᱮᱜᱚᱨ ᱩᱱᱠᱩ ᱵᱟᱠᱚ ᱥᱮᱱ ᱫᱟᱲᱮᱭᱟᱜᱼᱟ᱾ ᱟᱪᱪᱷᱟ᱾ ᱛᱚ ᱱᱮᱛᱟᱨ ᱫᱚ ᱵᱟᱝ ᱧᱮᱞᱚᱜ ᱠᱟᱱᱟ, ᱢᱮᱱᱠᱷᱟᱱ ᱟᱵᱚ ᱡᱩᱫᱤ ᱵᱚᱱ ᱥᱟᱵᱟ ᱡᱮ ᱮᱴᱟᱜ ᱟᱛᱳ ᱨᱮᱱ ᱥᱮ ᱱᱚᱣᱟ ᱟᱛᱳ ᱨᱮᱱ ᱦᱟᱸᱰᱮ ᱫᱚᱝ ᱮᱱᱮᱡ ᱠᱚ ᱪᱟᱞᱟᱣᱱᱟ, ᱥᱮ ᱦᱟᱸᱰᱮ ᱠᱚ ᱱᱚᱝᱠᱟᱭᱮᱱᱟ, ᱩᱱ ᱫᱚ ᱡᱚᱜᱽ ᱢᱟᱹᱡᱷᱤ ᱠᱤᱱᱛᱩ ᱠᱟᱛᱷᱟᱭ ᱥᱟᱵᱟᱭ ᱡᱮ ᱤᱧ ᱵᱟᱝ ᱞᱟᱹᱭ ᱠᱟᱛᱮ ᱯᱮ ᱪᱟᱞᱟᱣᱱᱟ᱾ ᱦᱳᱭ᱾ ᱚᱱᱠᱟ ᱞᱮᱠᱟᱛᱮ ᱡᱮ ᱡᱚᱜᱽ ᱢᱟᱹᱡᱷᱤᱭᱟᱜ ᱢᱟᱹᱱ ᱫᱚ ᱟᱹᱰᱤ ᱢᱟᱨᱟᱝ ᱰᱤᱭᱩᱴᱤ ᱠᱟᱱᱟ᱾ ᱟᱹᱰᱤ ᱢᱟᱨᱟᱝ ᱰᱤᱭᱩᱴᱤ ᱛᱟᱭ᱾ ᱢᱮᱱᱠᱷᱟᱱ ᱩᱱ ᱚᱠᱛᱚ ᱨᱮ ᱡᱟᱦᱟᱸ ᱥᱚᱦᱨᱟᱭ ᱢᱟᱱᱟᱜ ᱛᱟᱦᱮᱸᱫ, ᱢᱮᱱᱠᱷᱟᱱ ᱱᱟᱦᱟᱜ ᱡᱩᱜᱽ ᱨᱮ ᱥᱮ ᱱᱤᱛᱚᱜᱟᱜ ᱚᱠᱛᱚ ᱨᱮ ᱥᱚᱦᱨᱟᱭ ᱠᱤ ᱚᱱᱠᱟ ᱢᱟᱱᱚᱛᱚᱜ ᱠᱟᱱᱟ ᱥᱮ ᱢᱟᱱᱟᱣ ᱯᱟᱞᱟᱜ ᱠᱟᱱᱟ? ᱵᱟᱝ, ᱱᱮᱛᱟᱨ ᱫᱚ ᱚᱱᱠᱟ ᱫᱚ ᱵᱟᱝ ᱯᱟᱞᱚᱱᱚᱜ ᱠᱟᱱᱟ᱾ ᱦᱚᱭᱛᱚ ᱥᱮᱫᱟᱭ ᱡᱩᱜᱽ ᱛᱚ ᱧᱮᱞ ᱫᱚ ᱵᱟᱝ ᱧᱮᱞ ᱦᱩᱭ ᱠᱟᱱᱟ, ᱟᱸᱡᱚᱢ ᱦᱩᱭ ᱠᱟᱱᱟ᱾ ᱟᱸᱡᱚᱢ ᱵᱚᱱ ᱧᱮᱞ ᱟᱠᱟᱫ ᱛᱮ᱾ ᱟᱫᱚ ᱟᱸᱡᱚᱢ ᱞᱮᱠᱟᱛᱤᱧ ᱞᱟᱹᱭᱫᱟ, ᱥᱮᱫᱟᱭ ᱫᱚ ᱡᱮᱢᱚᱱ ᱢᱚᱬᱮ ᱥᱤᱧ ᱢᱚᱬᱮ ᱧᱤᱫᱟᱹ ᱠᱚ ᱮᱱᱮᱡ ᱛᱟᱦᱮᱸᱜᱼᱟ ᱜᱚᱴᱟ ᱠᱩᱞᱦᱤ, ᱦᱮᱸ ᱥᱮ ᱵᱟᱝ? ᱟᱨ ᱚᱸᱰᱮ ᱫᱚ ᱟᱭᱳ ᱵᱟᱵᱟ ᱦᱚᱸ ᱪᱮᱫ ᱦᱚᱸ ᱵᱟᱠᱚ ᱢᱮᱱ ᱛᱟᱦᱮᱸᱜᱼᱟ᱾ ᱟᱨ ᱥᱟᱶᱛᱮ ᱚᱱᱮ ᱡᱮ ᱢᱩᱨᱢᱩ ᱜᱚᱢᱠᱮ ᱡᱟᱦᱟᱸᱭ ᱢᱮᱱ ᱠᱮᱫ ᱛᱟᱵᱚᱱᱟ, ᱡᱮ ᱚᱱᱮ ᱡᱚᱜᱽ ᱢᱟᱹᱡᱷᱤ ᱦᱟᱲᱟᱢ, ᱩᱱᱤᱭᱟᱜ ᱡᱮ ᱢᱤᱫᱴᱟᱝ ᱰᱤᱭᱩᱴᱤ ᱛᱟᱭ, ᱡᱮ ᱠᱚᱲᱟ ᱜᱤᱫᱽᱨᱟᱹ ᱠᱩᱲᱤ ᱜᱤᱫᱽᱨᱟᱹ ᱟᱞᱚ ᱠᱚ ᱪᱷᱤᱛᱤ ᱵᱤᱛᱤᱜ ᱢᱟ, ᱥᱮ ᱵᱮᱵᱟᱹᱲᱤᱡ ᱟᱞᱚ ᱠᱚ ᱠᱟᱹᱢᱤ ᱢᱟ᱾ ᱦᱮᱸ, ᱱᱚᱜᱼᱚ ᱱᱚᱣᱟ ᱠᱷᱟᱹᱛᱤᱨ ᱛᱮᱜᱮ ᱢᱤᱫᱴᱟᱝ ᱢᱟᱱᱟᱣ ᱵᱟᱛᱟᱣ ᱦᱚᱸ ᱛᱟᱦᱮᱸ ᱠᱟᱱᱟ᱾ ᱟᱨ ᱚᱱᱟ ᱥᱟᱶᱛᱮ ᱚᱱᱟ ᱮᱱᱮᱡ ᱥᱮᱨᱮᱧ ᱫᱚ ᱱᱮᱛᱟᱨ ᱫᱚ ᱵᱟᱝ ᱧᱮᱞᱚᱜ ᱠᱟᱱᱟ᱾ ᱟᱪᱪᱷᱟ᱾ ᱟᱫᱚ ᱵᱟᱝ ᱧᱮᱞᱚᱜ ᱠᱟᱱᱟ ᱢᱟᱱᱮ, ᱱᱚᱣᱟ ᱫᱚ ᱱᱟᱦᱟᱜ ᱡᱟᱦᱟᱸ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱣᱟᱜ ᱡᱮ ᱢᱤᱫᱴᱟᱝ ᱫᱚᱥ, ᱚᱱᱟ ᱦᱚᱸ ᱵᱟᱝ ᱠᱟᱱᱟ᱾ ᱢᱟᱱᱮ ᱟᱵᱚ ᱫᱚ ᱯᱟᱹᱦᱤᱞ ᱫᱚ ᱪᱮᱫ ᱞᱮᱠᱟ ᱵᱚᱱ ᱛᱟᱦᱮᱸ ᱠᱟᱱᱟ? ᱯᱟᱹᱦᱤᱞ ᱫᱚ ᱡᱮ ᱚᱲᱟᱜ ᱥᱚᱝᱥᱟᱨ ᱜᱮ ᱠᱟᱹᱢᱤ, ᱪᱟᱥᱵᱟᱥ ᱠᱟᱹᱢᱤ, ᱠᱷᱮᱛ ᱵᱟᱹᱫᱽ ᱠᱟᱹᱢᱤ ᱛᱟᱢ, ᱟᱨ ᱚᱲᱟᱜ ᱨᱮᱜᱮ ᱛᱟᱦᱮᱱ ᱢᱮ᱾ ᱦᱮᱸ, ᱚᱞᱚᱜ ᱯᱟᱲᱦᱟᱣ ᱥᱮᱫ ᱦᱚᱸ ᱠᱚᱨᱟᱣ ᱛᱟᱦᱮᱸ ᱟᱵᱚᱱ, ᱢᱮᱱᱠᱷᱟᱱ ᱩᱱᱟᱹᱜ ᱦᱟᱹᱵᱤᱡ ᱫᱚ ᱵᱟᱝ᱾ ᱟᱛᱳ ᱠᱷᱚᱱ ᱜᱮᱵᱚᱱ ᱚᱞᱚᱜ ᱯᱟᱲᱦᱟᱣ ᱵᱚᱱ ᱥᱮᱬᱟᱭᱮᱫ ᱛᱟᱦᱮᱸ ᱠᱟᱱ᱾ ᱟᱫᱚ ᱱᱮᱛᱟᱨ ᱫᱚ ᱧᱮᱞᱚᱜ ᱠᱟᱱᱟ, ᱱᱚᱜᱼᱚᱭ ᱱᱟᱞᱦᱟ ᱛᱩᱢᱟᱹᱞ ᱠᱷᱟᱹᱛᱤᱨ ᱟᱵᱚ ᱫᱚ ᱦᱚᱭᱛᱚ ᱚᱲᱟᱜ ᱠᱷᱚᱱ ᱫᱚ ᱠᱟᱹᱴᱤᱡ ᱵᱟᱦᱨᱮ ᱵᱚᱱ ᱦᱮᱡ ᱟᱠᱟᱱᱟ, ᱦᱮᱸ, ᱥᱟᱦᱟᱨ ᱱᱟᱜᱟᱨ ᱥᱮᱫ ᱵᱚᱱ ᱥᱮᱴᱮᱨ ᱟᱠᱟᱱᱟ᱾ ᱟᱫᱚ ᱚᱱᱟ ᱦᱤᱥᱟᱹᱵ ᱛᱮ ᱟᱵᱚ ᱠᱚᱨᱮᱱ ᱡᱟᱦᱟᱸᱭ ᱜᱤᱫᱟᱹᱨ ᱯᱤᱫᱟᱹᱨ ᱠᱚ ᱮᱱᱛᱮ, ᱟᱫᱚ ᱱᱩᱠᱩ ᱠᱚᱫᱚ ᱮᱱᱮᱡ ᱥᱮᱨᱮᱧ ᱥᱮᱬᱟ ᱨᱮᱱᱟᱜ ᱫᱟᱣ ᱠᱚᱫᱚ ᱵᱟᱠᱚ ᱧᱟᱢ ᱮᱫᱟ᱾ ᱟᱫᱚ ᱡᱮᱦᱮᱛᱩ ᱚᱱᱠᱟ ᱵᱟᱠᱚ ᱥᱮᱬᱟ ᱟᱠᱟᱫ ᱛᱟᱵᱚᱱᱟ, ᱟᱫᱚ ᱡᱟᱨ ᱯᱷᱚᱞᱮ ᱪᱟᱞᱟᱜ ᱨᱮᱦᱚᱸ ᱠᱚ, ᱟᱫᱚ ᱚᱱᱮ ᱢᱚᱬᱮ ᱥᱤᱧ ᱦᱟᱹᱵᱤᱡ ᱫᱚ ᱮᱱᱮᱡ ᱥᱮᱨᱮᱧ ᱫᱚ ᱵᱟᱝ, ᱚᱱᱮ ᱢᱤᱫ ᱜᱷᱟᱹᱲᱤ ᱦᱚᱭᱛᱚ ᱠᱚ ᱥᱟᱵ ᱮᱱᱟ, ᱦᱮᱡ ᱱᱟᱠᱚ, ᱡᱮ ᱡᱟᱨ ᱧᱤᱫᱟᱹ ᱵᱮᱲᱟ ᱫᱚ ᱚᱲᱟᱜ ᱠᱚ ᱦᱮᱡ ᱮᱱᱟ, ᱟᱨᱦᱚᱸ ᱫᱚᱥᱟᱨ ᱦᱤᱞᱳᱜ ᱟᱠᱷᱲᱟ ᱠᱚ ᱮᱦᱚᱵ ᱠᱮᱫ ᱠᱷᱟᱱ ᱠᱚ ᱪᱟᱞᱟᱣ ᱮᱱᱟ᱾ ᱱᱚᱜᱼᱚ ᱱᱚᱝᱠᱟ ᱟᱨᱠᱤ᱾ ᱢᱩᱨᱢᱩ ᱜᱚᱢᱠᱮ, ᱟᱢ ᱞᱟᱹᱭ ᱛᱟᱵᱚᱱ ᱢᱮ, ᱱᱚᱜᱼᱚᱭ ᱡᱮ ᱥᱚᱦᱨᱟᱭ ᱱᱤᱛᱚᱜᱟᱜ ᱡᱟᱦᱟᱸ ᱧᱮᱞᱚᱜᱚᱜ ᱠᱟᱱᱟ, ᱛᱟᱦᱞᱮ ᱚᱠᱟ ᱞᱮᱠᱟ ᱧᱮᱞᱚᱜᱚᱜ ᱠᱟᱱᱟ? ᱱᱤᱛᱚᱜ ᱫᱚ ᱤᱧᱟᱹᱜ ᱡᱟᱦᱟᱸ ᱧᱮᱞ ᱛᱤᱭᱳᱜ ᱞᱮᱠᱟ ᱟᱨᱠᱤ, ᱩᱱᱫᱚ ᱟᱞᱮ ᱡᱮᱢᱚᱱ ᱨᱟᱹᱥᱤ ᱟᱛᱳ, ᱟᱹᱰᱤ ᱡᱚᱢᱚᱠ ᱩᱱᱫᱚ ᱮᱱᱮᱡ ᱥᱮᱨᱮᱧ ᱛᱟᱦᱮᱸ ᱠᱟᱱᱟ, ᱜᱟᱹᱭ ᱰᱟᱝᱨᱟ ᱠᱚ ᱛᱚᱞ ᱠᱚ ᱛᱟᱦᱮᱸᱫ ᱠᱚ᱾ ᱱᱮᱛᱟᱨ ᱫᱚ ᱱᱚᱜᱼᱚᱭ ᱜᱚᱴ ᱠᱚᱦᱚᱸ ᱪᱟᱵᱟᱭᱮᱱᱟ, ᱩᱱᱠᱩ ᱟᱹᱛᱤᱧ ᱡᱟᱭᱜᱟ ᱠᱚᱦᱚᱸ ᱠᱩᱪᱤᱛ ᱮᱱᱟ᱾ ᱚᱱᱠᱟ ᱞᱮᱠᱟᱛᱮ ᱟᱛᱳ ᱠᱚᱨᱮ ᱦᱚᱸ ᱜᱟᱹᱭ ᱰᱟᱝᱨᱟ ᱠᱚᱦᱚᱸ ᱪᱟᱥ ᱟᱵᱟᱫ ᱫᱚ ᱵᱟᱹᱱᱩᱜ ᱛᱟᱵᱚᱱᱟ᱾ ᱠᱷᱟᱹᱞᱤ ᱟᱞᱮ ᱟᱛᱳ ᱥᱩᱢᱩᱝ ᱫᱚ ᱵᱟᱝ, ᱜᱚᱴᱟ ᱨᱮᱱᱟᱜ ᱠᱟᱛᱷᱟ ᱜᱮ, ᱚᱱᱠᱟ ᱵᱟᱹᱱᱩᱜ, ᱠᱚᱢ ᱟᱠᱟᱱᱟ ᱠᱚ᱾ ᱚᱱᱠᱟ ᱞᱮᱠᱟᱛᱮ ᱟᱫᱚ ᱚᱱᱟ ᱠᱷᱩᱱᱴᱟᱹᱣ ᱠᱚᱫᱚ ᱚᱱᱠᱟ ᱵᱟᱝ ᱢᱟᱱᱟᱜ ᱠᱟᱱᱟ᱾ ᱟᱨ ᱴᱩᱰᱩ ᱜᱚᱢᱠᱮ ᱞᱟᱹᱭ ᱠᱮᱫ ᱞᱮᱠᱟᱜᱮ ᱡᱮ ᱱᱟᱦᱟᱜ ᱢᱤᱫ ᱛᱚ ᱡᱩᱣᱟᱹᱱ ᱠᱚᱲᱟ ᱠᱚ, ᱠᱩᱲᱤ ᱜᱤᱫᱽᱨᱟᱹ ᱠᱚ ᱟᱹᱰᱤ ᱞᱮᱠᱟᱱ ᱠᱟᱹᱢᱤ ᱠᱟᱹᱥᱱᱤ ᱨᱮ ᱡᱚᱯᱲᱟᱣ ᱦᱮᱱᱟᱜ ᱠᱚᱣᱟ᱾ ᱟᱫᱚ ᱚᱱᱠᱟ ᱞᱮᱠᱟ ᱚᱠᱛᱚ ᱦᱚᱸ ᱵᱟᱠᱚ ᱮᱢ ᱫᱟᱲᱮᱭᱟᱜ ᱠᱟᱱᱟ᱾ ᱚᱱᱟ ᱢᱤᱫᱴᱟᱝ ᱚᱡᱮ ᱞᱟᱹᱭ ᱜᱟᱱᱚᱜᱼᱟ ᱡᱮ ᱚᱱᱠᱟ ᱞᱮᱠᱟᱛᱮ ᱩᱱᱠᱩ ᱦᱚᱸ ᱚᱱᱠᱟ ᱵᱟᱠᱚ ᱥᱮᱞᱮᱫ ᱫᱟᱲᱮᱭᱟᱜ ᱠᱟᱱᱟ᱾ ᱟᱪᱪᱷᱟ, ᱟᱪᱪᱷᱟ, ᱵᱟᱠᱚ ᱥᱮᱴᱮᱨ ᱫᱟᱲᱮᱭᱟᱜ ᱠᱟᱱᱟ᱾ ᱛᱟᱨᱯᱚᱨᱮ ᱟᱨᱦᱚᱸ ᱠᱟᱛᱷᱟ ᱪᱮᱫ ᱞᱮᱠᱟ, ᱟᱨᱦᱚᱸ ᱱᱮᱛᱟᱨ ᱫᱚ ᱚᱞᱚᱜ ᱯᱟᱲᱦᱟᱣ ᱥᱮᱫ ᱠᱟᱹᱴᱤᱡ ᱵᱟᱹᱲᱛᱤ ᱠᱟᱹᱴᱤᱡ ᱡᱳᱨ ᱦᱚᱸᱵᱚᱱ ᱮᱢ ᱫᱟ ᱛᱚ᱾ ᱦᱮᱸ, ᱜᱤᱫᱽᱨᱟᱹ ᱯᱤᱫᱽᱨᱟᱹ ᱦᱳᱥᱴᱮᱞ ᱠᱚᱨᱮ ᱵᱚᱱ ᱯᱟᱲᱦᱟᱣᱮᱫ ᱠᱚᱣᱟ, ᱟᱨ ᱵᱟᱠᱷᱟᱱ ᱥᱟᱦᱟᱨ ᱱᱟᱜᱟᱨ ᱥᱮᱫ ᱠᱚᱨᱮ᱾ ᱱᱮᱵᱮᱛᱟᱞ ᱨᱮᱫᱚ ᱮᱱᱴᱟᱨᱴᱮᱱᱢᱮᱱᱴ ᱨᱮᱱᱟᱜ ᱦᱚᱸ ᱛᱚ ᱟᱹᱰᱤ ᱨᱚᱠᱚᱢ ᱡᱟᱭᱜᱟ ᱦᱩᱭ ᱠᱟᱱᱟ᱾ ᱦᱮᱸ, ᱦᱮᱸ, ᱦᱮᱸ᱾ ᱯᱟᱹᱦᱤᱞ ᱫᱚ ᱢᱤᱫᱴᱟᱝ ᱜᱮ ᱛᱟᱦᱮᱸ ᱠᱟᱱᱟ ᱛᱚ᱾ ᱦᱮᱸ, ᱦᱮᱸ᱾ ᱟᱵᱚ ᱛᱤᱥ ᱵᱚᱱ ᱞᱟᱜᱽᱲᱮ ᱛᱤᱥ ᱠᱚ ᱮᱱᱮᱡᱼᱟ, ᱥᱚᱨᱦᱟᱭ ᱛᱤᱥ ᱦᱩᱭᱩᱜᱼᱟ, ᱵᱟᱯᱞᱟ ᱥᱮ ᱛᱤᱥ ᱦᱩᱭᱩᱜᱼᱟ, ᱡᱟᱦᱟᱸᱭᱟᱜ ᱵᱟᱯᱞᱟ ᱦᱩᱭ ᱞᱮᱱᱟ ᱛᱚᱵᱮ ᱫᱚᱝ ᱮᱱᱮᱡ ᱮᱢ ᱧᱟᱢᱟ᱾ ᱦᱮᱸ᱾ ᱦᱳᱭ, ᱦᱳᱭ᱾ ᱦᱮᱸ, ᱚᱱᱠᱟ ᱞᱮᱠᱟᱛᱮ ᱚᱱᱟ ᱫᱤᱱ ᱠᱚᱦᱚᱸ ᱱᱮᱛᱟᱨ ᱫᱚ ᱦᱟᱹᱴᱤᱧ ᱪᱟᱵᱟ ᱟᱠᱟᱱᱟ᱾ ᱦᱮᱸ᱾ ᱮᱱᱴᱟᱨᱴᱮᱱᱢᱮᱱᱴ ᱟᱹᱰᱤ ᱨᱚᱠᱚᱢ ᱡᱟᱭᱜᱟ ᱠᱚ ᱩᱰᱩᱝ ᱠᱟᱱᱟ, ᱟᱫᱚ ᱠᱷᱩᱵ ᱢᱤᱫᱴᱟᱝ ᱨᱟᱹᱥᱠᱟᱹ ᱫᱚ ᱚᱱᱟ ᱨᱮᱫᱚ ᱱᱟᱜ ᱵᱟᱠᱚ ᱥᱚᱫᱚᱨᱮᱫ ᱵᱟᱠᱚ ᱥᱚᱫᱚᱨᱚᱜ ᱠᱟᱱᱟ᱾ ᱢᱮᱱᱠᱷᱟᱱ ᱱᱚᱜᱼᱚᱭ ᱱᱤᱛᱚᱜᱟᱜ ᱚᱠᱛᱚ ᱨᱮ ᱡᱩᱣᱟᱹᱱ ᱠᱚ ᱚᱠᱟ ᱞᱮᱠᱟᱛᱮ ᱱᱚᱣᱟ ᱥᱚᱦᱨᱟᱭ ᱥᱟᱞᱟᱜ ᱡᱚᱯᱲᱟᱣ ᱦᱚᱪᱚ ᱜᱟᱱᱚᱜᱼᱟ? ᱱᱚᱣᱟ ᱠᱚᱫᱚ ᱱᱟᱦᱟᱜ ᱡᱩᱣᱟᱹᱱ ᱠᱚ ᱢᱮᱛᱟ ᱠᱚ ᱦᱩᱭᱩᱜᱼᱟ, ᱞᱟᱹᱭᱟ ᱠᱚ ᱦᱩᱭᱩᱜᱼᱟ, ᱥᱮᱬᱟ ᱟᱠᱚ ᱦᱩᱭᱩᱜᱼᱟ᱾ ᱮᱵᱚᱝ ᱟᱠᱚ ᱠᱚ ᱵᱩᱡᱽ ᱢᱟ, ᱮᱴᱟᱜ ᱪᱷᱟᱹᱛᱤᱠ ᱠᱚᱣᱟᱜ ᱡᱟᱦᱟᱸ ᱟᱹᱨᱤᱪᱟᱹᱞᱤ ᱢᱮᱱᱟᱜᱼᱟ, ᱚᱱᱟ ᱠᱚ ᱠᱷᱚᱱ ᱫᱚ ᱟᱵᱚᱣᱟᱜ ᱥᱟᱱᱛᱟᱲᱟᱜ ᱟᱹᱨᱤᱪᱟᱹᱞᱤ ᱫᱚ ᱟᱹᱰᱤ ᱜᱮ ᱥᱚᱨᱮᱥᱟ᱾ ᱟᱪᱪᱷᱟ᱾ ᱟᱫᱚ ᱱᱚᱣᱟ ᱛᱤᱱ ᱜᱷᱟᱹᱲᱤᱡ ᱢᱚᱱᱮᱨᱮ ᱵᱟᱝ ᱵᱷᱮᱫᱟᱣ ᱟᱠᱚᱣᱟ, ᱵᱟᱠᱚ ᱵᱩᱡᱷᱟᱹᱣ ᱧᱟᱢᱟ, ᱦᱮᱸ, ᱩᱱ ᱜᱷᱟᱹᱲᱤᱡ ᱫᱚ ᱚᱱᱟ ᱤᱱᱴᱟᱨᱮᱥᱴ ᱫᱚ ᱵᱟᱝ ᱦᱮᱡ ᱟᱠᱚᱣᱟ᱾ ᱦᱮᱸ, ᱱᱚᱜᱼᱚᱭ ᱡᱮ ᱥᱚᱨᱦᱟᱭ ᱥᱚᱢᱚᱭ, ᱚᱢᱟᱵᱟᱹᱥᱭᱟᱹ ᱠᱷᱚᱱ ᱯᱩᱨᱱᱤᱢᱟ, ᱱᱚᱣᱟ 15 ᱫᱤᱱ ᱜᱟᱱ, ᱱᱚᱣᱟ ᱨᱮᱜᱮ ᱟᱵᱚ ᱫᱚ ᱥᱚᱨᱦᱟᱭ ᱥᱮᱨᱮᱧ ᱠᱚ ᱥᱮ ᱮᱱᱮᱡ ᱠᱚᱫᱚ ᱡᱚᱢᱚᱠ ᱵᱩᱡᱷᱟᱹᱜᱼᱟ᱾ ᱡᱚᱢᱚᱠ ᱵᱩᱡᱷᱟᱹᱜᱼᱟ᱾ ᱛᱟᱦᱞᱮ ᱚᱱᱟ ᱚᱠᱛᱚ ᱜᱮ ᱚᱱᱟ ᱥᱮᱬᱟ ᱦᱚᱪᱚ ᱨᱮᱱᱟᱜ ᱢᱤᱫᱴᱟᱝ ᱫᱚᱨᱠᱟᱨ ᱠᱟᱱᱟ᱾ ᱫᱚᱨᱠᱟᱨ ᱠᱟᱱ ᱜᱮᱭᱟ᱾ ᱡᱟᱦᱟᱸ ᱞᱮᱠᱟᱛᱮ ᱵᱚᱱ ᱧᱮᱞ ᱮᱫᱟ ᱡᱮ ᱱᱤᱛᱚᱜᱟᱜ ᱚᱠᱛᱚ ᱨᱮ ᱥᱟᱱᱛᱟᱲ ᱠᱚᱦᱚᱸ ᱥᱟᱦᱟᱨ ᱵᱟᱡᱟᱨ ᱨᱮᱵᱚᱱ ᱥᱮᱴᱮᱨ ᱟᱠᱟᱱᱟ ᱥᱮᱵᱚᱱ ᱜᱤᱨᱟᱹᱵᱟᱹᱥᱤ ᱟᱠᱟᱱᱟ, ᱚᱞᱚᱜ ᱠᱟᱱᱟ ᱵᱚᱱ, ᱠᱟᱹᱢᱤ ᱱᱟᱞᱦᱟ ᱛᱩᱢᱟᱹᱞ ᱦᱚᱸᱵᱚᱱ ᱦᱮᱡ ᱟᱠᱟᱱᱟ᱾ ᱢᱮᱱᱠᱷᱟᱱ ᱟᱹᱛᱩ ᱨᱮᱱᱟᱜ ᱥᱚᱦᱨᱟᱭ ᱯᱚᱨᱚᱵᱽ ᱮᱱᱮᱡ ᱥᱮᱨᱮᱧ ᱚᱠᱟ ᱞᱮᱠᱟ ᱛᱮᱵᱚᱱ ᱡᱤᱭᱟᱹᱲ ᱫᱚᱦᱚᱭᱮᱫᱟ? ᱥᱚᱦᱚᱨ ᱵᱟᱡᱟᱨ ᱨᱮ ᱦᱮᱡ ᱥᱮᱴᱮᱨ ᱠᱟᱛᱮ ᱱᱚᱰᱮ ᱪᱮᱫ ᱞᱮᱠᱟᱛᱮ ᱥᱚᱦᱨᱟᱭ ᱵᱚᱱ ᱢᱟᱱᱟᱣ ᱛᱮᱵᱚᱱ ᱡᱤᱭᱟᱹᱲ ᱫᱚᱦᱚᱭᱟ, ᱢᱩᱨᱢᱩ ᱜᱚᱢᱠᱮ? ᱟᱫᱚ ᱟᱛᱳ ᱚᱲᱟᱜ ᱨᱮᱱᱟᱜ ᱫᱚ ᱯᱚᱨᱤᱠᱟᱴᱷᱟᱢᱳ ᱢᱮᱱᱟᱜ ᱟᱠᱟᱫᱟ᱾ ᱡᱟᱦᱟᱸ ᱮᱱᱟᱝ ᱡᱚᱜᱽᱢᱟᱹᱡᱷᱤ ᱡᱟᱦᱟᱸ ᱟᱸᱜᱤᱵᱷᱟᱨᱮ ᱜᱚᱜ ᱞᱮᱫ ᱫᱚ, ᱠᱚᱲᱟ ᱜᱤᱫᱽᱨᱟᱹ, ᱟᱛᱳ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹᱭ ᱦᱚᱦᱚ ᱡᱟᱣᱨᱟ ᱞᱮᱫ ᱠᱚᱫᱚ, ᱟᱫᱚ ᱚᱱᱠᱟ ᱞᱮᱠᱟ ᱡᱚᱜᱽᱢᱟᱹᱡᱷᱤ ᱱᱚᱣᱟ ᱫᱚ ᱢᱤᱫᱴᱟᱝ ᱡᱤᱭᱟᱹᱲ ᱫᱚᱦᱚ ᱦᱩᱭᱩᱜ ᱠᱷᱟᱱ ᱫᱚ ᱡᱚᱜᱽᱢᱟᱹᱡᱷᱤ ᱱᱚᱣᱟ ᱫᱚ ᱟᱸᱜᱤᱵᱷᱟᱨ ᱜᱚᱜ ᱦᱩᱭᱩᱜ ᱛᱟᱭᱟ, ᱟᱨ ᱱᱚᱣᱟ ᱣᱟᱨᱠᱥᱚᱯ ᱱᱩᱭ ᱢᱤᱫᱴᱟᱝ ᱠᱚᱨᱟᱣ ᱦᱩᱭᱩᱜ ᱛᱟᱭᱟ᱾ ᱡᱤᱭᱟᱹᱲ ᱫᱚᱦᱚ ᱞᱟᱹᱜᱤᱫ ᱛᱮ ᱣᱟᱨᱠᱥᱚᱯ ᱠᱚᱨᱟᱣ ᱦᱩᱭᱩᱜ ᱠᱷᱟᱱ ᱫᱚ ᱛᱟᱦᱚᱞᱮ ᱚᱱᱟ ᱞᱟᱦᱟ ᱠᱷᱚᱱ ᱵᱚᱱ ᱛᱮᱭᱟᱨᱚᱜ ᱫᱚᱨᱠᱟᱨ ᱡᱮ ᱫᱟᱨᱟᱭ ᱠᱟᱱᱟ ᱥᱚᱨᱦᱟᱭ, ᱫᱮ ᱣᱟᱨᱠᱥᱚᱯ ᱵᱚᱱ ᱛᱮᱭᱟᱨ ᱞᱮᱜᱮ, ᱥᱮ ᱵᱚᱱ ᱥᱮᱬᱟ ᱞᱮᱜᱮ, ᱵᱟᱠᱷᱟᱱ ᱫᱚ ᱮᱱᱮᱡ ᱵᱟᱵᱚᱱ ᱥᱮᱨᱮᱧ ᱫᱟᱲᱮᱭᱟᱜᱼᱟ, ᱵᱟᱹᱧ ᱨᱩ ᱫᱟᱲᱮᱭᱟᱜᱼᱟ᱾ ᱟᱫᱚ ᱚᱱᱠᱟ ᱞᱮᱠᱟᱛᱮ ᱡᱚᱜᱽᱢᱟᱹᱡᱷᱤ ᱱᱚᱣᱟ ᱫᱚ ᱨᱳᱞ ᱯᱞᱮ ᱦᱩᱭᱩᱜ ᱛᱟᱭᱟ᱾ ᱟᱨ ᱚᱱᱠᱟ ᱜᱮ ᱥᱚᱦᱚᱨ ᱵᱟᱡᱟᱨ ᱨᱮ ᱡᱟᱦᱟᱸᱭ ᱠᱚ ᱢᱮᱱᱟᱜ ᱟᱠᱟᱫ ᱠᱚᱫᱚ, ᱟᱫᱚ ᱚᱱᱠᱟ ᱜᱮ ᱡᱟᱦᱟᱸᱭ ᱜᱮ ᱜᱟᱶᱛᱟ ᱵᱟ ᱠᱞᱟᱵᱽ ᱥᱮ ᱡᱟᱦᱟᱸ ᱴᱷᱮᱱ ᱜᱮ ᱢᱤᱫᱴᱟᱝ ᱠᱚ ᱡᱟᱣᱨᱟ ᱠᱟᱛᱮ ᱡᱩᱫᱤ ᱟᱠᱚ ᱠᱚ ᱪᱚᱨᱪᱟᱭᱟ, ᱛᱚᱵᱮ ᱜᱮ ᱱᱚᱣᱟ ᱫᱚ ᱠᱚ ᱥᱮᱬᱟ ᱫᱟᱲᱮᱭᱟᱜᱼᱟ ᱠᱚ᱾ ᱟᱨ ᱱᱚᱣᱟ ᱥᱚᱦᱨᱟᱭ ᱨᱮᱱᱟᱜ ᱢᱟᱱᱟᱣ ᱨᱮᱱᱟᱜ ᱡᱚᱛᱷᱟᱛ ᱫᱚ ᱵᱚᱸᱜᱟ ᱵᱩᱨᱩ ᱴᱷᱟᱶ ᱫᱚ ᱦᱚᱭᱛᱳ ᱵᱟᱝ ᱛᱟᱦᱮᱸ ᱫᱟᱲᱮᱭᱟᱜᱼᱟ, ᱢᱮᱱᱠᱷᱟᱱ ᱱᱚᱣᱟ ᱮᱱᱮᱡ ᱥᱮᱨᱮᱧ ᱫᱚ ᱥᱮ ᱱᱚᱣᱟ ᱨᱮᱱᱟᱜ ᱫᱚ ᱜᱟᱞᱚᱪ ᱞᱮᱠᱷᱟᱱ ᱱᱚᱣᱟ ᱫᱚᱠᱚ ᱱᱤᱦᱟᱹᱛ ᱠᱚ, ᱢᱟᱱᱮ, ᱥᱮᱬᱟᱭ ᱜᱮᱭᱟ ᱠᱚ᱾ ᱛᱟᱦᱞᱮ ᱚᱱᱟ ᱞᱮᱠᱟᱛᱮ ᱡᱩᱣᱟᱹᱱ ᱠᱚᱦᱚᱸ ᱟᱸᱜᱚᱪ ᱦᱚᱪᱚ ᱠᱚ ᱦᱩᱭᱩᱜᱼᱟ ᱡᱮ ᱟᱵᱚᱱᱟᱜ ᱥᱚᱦᱨᱟᱭ ᱡᱮ ᱯᱚᱨᱚᱵᱽ ᱢᱤᱫᱴᱟᱝ ᱧᱩᱢᱟᱱᱟᱜ ᱠᱟᱱ ᱛᱟᱵᱚᱱᱟ ᱢᱮᱱᱛᱮ, ᱱᱚᱣᱟ ᱛᱚ ᱵᱟᱰᱟᱭ ᱦᱚᱪᱚ ᱠᱚ ᱦᱩᱭᱩᱜ ᱛᱟᱵᱚᱱᱟ᱾ ᱮᱠᱫᱚᱢ, ᱮᱠᱫᱚᱢ᱾ ᱛᱚ ᱱᱚᱜᱼᱚ ᱱᱚᱣᱟ ᱥᱚᱦᱨᱟᱭ ᱯᱚᱨᱚᱵᱽ ᱤᱫᱤ ᱠᱟᱛᱮ ᱟᱹᱵᱤᱱᱟᱜ ᱥᱟᱸᱫᱮᱥ ᱪᱮᱫ? ᱯᱳᱭᱞᱳ ᱴᱩᱰᱩ ᱜᱚᱢᱠᱮ ᱞᱟᱹᱭ ᱛᱟᱵᱚᱱ ᱢᱮ᱾ ᱥᱟᱸᱫᱮᱥ ᱫᱚ ᱦᱩᱭᱩᱜ ᱠᱟᱱᱟ ᱱᱚᱣᱟ ᱜᱮ, ᱡᱮ ᱱᱚᱣᱟ ᱨᱮᱫᱚ ᱥᱟᱱᱟᱢ ᱠᱚᱜᱮ ᱞᱟᱦᱟ ᱦᱤᱡᱩᱜ ᱞᱟᱹᱠᱛᱤᱜ ᱠᱟᱱ ᱛᱟᱵᱚᱱᱟ᱾ ᱟᱨ ᱟᱵᱚᱣᱟᱜ ᱫᱷᱚᱨᱚᱢ ᱠᱟᱛᱷᱟ, ᱟᱵᱚᱣᱟᱜ ᱞᱟᱭᱼᱞᱟᱠᱪᱟᱨ, ᱱᱚᱣᱟ ᱥᱮᱬᱟ ᱞᱟᱹᱠᱛᱤ ᱠᱟᱱ ᱛᱟᱵᱚᱱᱟ᱾ ᱤᱧ ᱫᱚᱧ ᱢᱮᱱᱟ, ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱟᱵᱚ ᱫᱚ ᱰᱟᱭᱨᱮᱠᱴ ᱵᱚᱸᱜᱟ ᱥᱟᱝ ᱟᱵᱚᱣᱟᱜ ᱠᱟᱱᱮᱠᱥᱚᱱ ᱢᱮᱱᱟᱜᱼᱟ᱾ ᱦᱮᱸ, ᱵᱚᱸᱜᱟ ᱥᱟᱝ ᱵᱚᱱ ᱨᱚᱯᱚᱲᱟ ᱟᱵᱚ ᱫᱚ᱾ ᱛᱚ ᱚᱱᱟ ᱞᱮᱠᱟᱛᱤᱧ ᱢᱮᱱᱫᱟ, ᱢᱚᱱᱮ ᱡᱤᱣᱤ ᱛᱮ ᱟᱯᱮ ᱫᱚ ᱠᱤᱥᱟᱹᱲᱚᱜ ᱛᱟᱵᱚᱱ ᱯᱮ᱾ ᱟᱵᱚ ᱫᱚ ᱥᱟᱱᱟᱢ ᱠᱚᱜᱮ ᱜᱚᱨᱚᱵᱽ ᱨᱮᱱᱟᱜ ᱠᱟᱛᱷᱟ ᱠᱟᱱᱟ ᱡᱮ ᱥᱟᱱᱛᱟᱲ ᱚᱲᱟᱜ ᱨᱮ ᱟᱵᱚ ᱵᱚᱱ ᱡᱟᱱᱟᱢ ᱟᱠᱟᱱᱟ᱾ ᱟᱪᱪᱷᱟ᱾ ᱛᱚ ᱚᱱᱟ ᱞᱮᱠᱟᱛᱤᱧ ᱢᱮᱱᱟ ᱡᱮ ᱟᱵᱚᱣᱟᱜ ᱥᱟᱱᱟᱢ ᱯᱚᱨᱚᱵᱽ ᱛᱟᱞᱟ ᱛᱮᱜᱮ ᱥᱮ ᱥᱟᱱᱟᱢ ᱵᱚᱸᱜᱟ ᱵᱩᱨᱩ ᱛᱟᱞᱟ ᱛᱮᱜᱮ ᱟᱵᱚ ᱟᱹᱰᱤ ᱠᱤᱪᱷᱩ ᱥᱤᱠᱷᱱᱟᱹᱛ ᱨᱮᱱᱟᱜ ᱢᱮᱱᱟᱜᱼᱟ᱾ ᱟᱪᱪᱷᱟ᱾ ᱚᱱᱟ ᱥᱤᱠᱷᱱᱟᱹᱛ ᱠᱚᱫᱚ ᱟᱵᱚ ᱡᱩᱫᱤ ᱵᱚᱱ ᱪᱟᱨᱪᱟᱣᱟ, ᱛᱟᱦᱚᱞᱮ ᱠᱷᱟᱱ ᱵᱚᱱ ᱧᱮᱞᱟ ᱡᱮ ᱮᱴᱟᱜ ᱡᱟᱹᱛᱤ ᱠᱷᱚᱱ ᱟᱵᱚᱣᱟᱜ ᱟᱹᱨᱤᱪᱟᱹᱞᱤ ᱠᱚ ᱥᱮ ᱵᱚᱸᱜᱟ ᱵᱩᱨᱩ ᱠᱚ ᱟᱹᱰᱤ ᱛᱮᱫ ᱜᱮ ᱥᱚᱨᱮᱥᱟ᱾ ᱮᱠᱫᱚᱢ᱾ ᱚᱱᱟ ᱞᱮᱠᱟᱛᱮ ᱥᱟᱱᱟᱢ ᱠᱚᱴᱷᱮᱱ ᱱᱮᱦᱚᱨ, ᱥᱚᱨᱦᱟᱭ ᱨᱮ ᱟᱵᱚᱣᱟᱜ ᱟᱹᱨᱤᱪᱟᱹᱞᱤ ᱞᱮᱠᱟᱛᱮ ᱡᱟᱦᱟᱸ ᱮᱱᱮᱡ ᱥᱮᱨᱮᱧ ᱠᱚ ᱢᱮᱱᱟᱜᱼᱟ, ᱥᱟᱲᱯᱟ ᱮᱱᱮᱡ ᱠᱚ, ᱥᱚᱨᱦᱟᱭ ᱮᱱᱮᱡ ᱠᱚ, ᱛᱩᱢᱫᱟᱜ ᱴᱟᱢᱟᱠ ᱟᱛᱮ, ᱚᱱᱟ ᱠᱚ ᱟᱛᱮ ᱜᱮ ᱮᱱᱮᱡ ᱥᱮᱨᱮᱧ ᱛᱟᱵᱚᱱ ᱯᱮ᱾ ᱡᱟᱹᱱᱤᱡ ᱠᱷᱟᱱ ᱟᱹᱰᱤ ᱨᱟᱹᱥᱠᱟᱹ ᱵᱩᱡᱷᱟᱹᱜᱼᱟ᱾ ᱚᱱᱠᱟ ᱞᱮᱠᱟᱜᱮ ᱟᱵᱚ ᱵᱚᱱ ᱢᱟᱱᱟᱣ ᱢᱟ᱾ ᱟᱨ ᱦᱟᱯᱮᱱ ᱫᱤᱱ ᱚᱱᱮ ᱥᱚᱨᱦᱟᱭ ᱠᱟᱛᱷᱟ ᱛᱮ ᱚᱱᱮ ᱮᱱᱟᱝ ᱡᱟᱦᱟᱸ ᱵᱚᱱ ᱨᱚᱲ ᱠᱮᱫᱟ, ᱡᱮ ᱥᱟᱨᱦᱟᱣ ᱠᱷᱚᱱ ᱜᱮ ᱱᱚᱣᱟ ᱥᱚᱨᱦᱟᱭ ᱵᱚᱱ ᱟᱹᱜᱩ ᱠᱮᱫᱟ᱾ ᱛᱚ ᱥᱟᱱᱟᱢ ᱠᱚᱵᱚᱱ ᱥᱟᱨᱦᱟᱣ ᱠᱚᱢᱟ᱾ ᱦᱮᱸ᱾ ᱡᱚᱛᱚ ᱢᱤᱫ ᱠᱟᱛᱮ ᱵᱚᱱ ᱛᱟᱦᱮᱱ ᱢᱟ᱾ ᱟᱪᱪᱷᱟ, ᱮᱠᱫᱚᱢ᱾ ᱢᱩᱨᱢᱩ ᱜᱚᱢᱠᱮ, ᱟᱢᱟᱜ ᱛᱟᱦᱞᱮ ᱱᱚᱣᱟ ᱥᱟᱸᱫᱮᱥ? ᱟᱫᱚ ᱥᱟᱸᱫᱮᱥ ᱞᱮᱠᱟ ᱛᱮᱫᱚ ᱱᱚᱣᱟ ᱜᱮ ᱤᱧ ᱢᱮᱱᱟ ᱡᱮ ᱢᱟᱲᱟᱝ ᱵᱟᱲᱟᱭ ᱦᱩᱭᱩᱜ ᱛᱟᱵᱚᱱᱟ ᱡᱮ ᱟᱵᱚ ᱫᱚ ᱚᱠᱚᱭ ᱠᱟᱱᱟ ᱵᱚᱱ᱾ ᱟᱪᱪᱷᱟ᱾ ᱟᱵᱚ ᱫᱚ ᱠᱟᱱᱟ ᱢᱟᱹᱱᱢᱤ ᱥᱤᱨᱡᱚᱱ ᱨᱮᱱ ᱮᱛᱚᱦᱚᱵ ᱨᱮᱱ ᱟᱵᱚ ᱫᱚ ᱠᱟᱱᱟ ᱵᱚᱱ᱾ ᱚᱱᱟ ᱞᱮᱠᱟᱛᱮ ᱟᱵᱚ ᱵᱚᱱ ᱫᱟᱹᱵᱤ ᱟᱹᱜᱩᱭᱮᱫᱼᱟ ᱥᱮᱵᱚᱱ ᱢᱮᱱᱮᱫᱼᱟ ᱡᱮ ᱟᱵᱚ ᱫᱚ ᱡᱷᱚᱛᱚᱢ ᱠᱚᱜᱮ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱟᱨ ᱵᱚᱸᱜᱟ ᱨᱮᱱᱟᱜ ᱱᱚᱜᱼᱚᱭ ᱡᱮ ᱫᱷᱚᱨᱚᱢ ᱨᱮᱱᱟᱜ ᱠᱟᱹᱢᱤ, ᱚᱱᱟ ᱯᱷᱮᱰᱟᱛ ᱠᱷᱚᱱ ᱵᱚᱱ ᱠᱟᱹᱢᱤ ᱟᱹᱜᱩᱭᱮᱫᱼᱟ᱾ ᱟᱨ ᱫᱷᱚᱨᱚᱢ ᱨᱮᱱᱟᱜ ᱠᱟᱹᱢᱤ ᱵᱟᱝᱵᱚᱱ ᱠᱟᱹᱢᱤ ᱞᱮᱫ ᱛᱮ ᱛᱤᱱ ᱫᱷᱟᱣ ᱥᱟᱥᱮᱛ ᱵᱚᱱ ᱧᱟᱢ ᱟᱠᱟᱜᱼᱟ, ᱚᱱᱟ ᱦᱚᱸᱵᱚᱱ ᱵᱟᱲᱟᱭ ᱜᱮᱭᱟ᱾ ᱡᱮᱨᱚᱠᱚᱢ ᱫᱟᱸᱥᱟᱭ ᱨᱮ ᱜᱩᱨᱩ ᱟᱥᱮᱱ ᱵᱚᱱ ᱪᱟᱞᱟᱜ ᱠᱟᱱᱟ, ᱚᱱᱟ ᱦᱚᱸᱵᱚᱱ ᱵᱟᱲᱟᱭᱟ ᱪᱮᱫᱟᱜ ᱵᱚ ᱜᱩᱨᱩ ᱵᱚᱱ ᱟᱥᱮᱱᱮᱫ ᱠᱟᱱᱟ᱾ ᱟᱨ ᱱᱚᱜᱼᱚᱭ ᱡᱮ ᱥᱚᱨᱦᱟᱭ ᱨᱮ ᱪᱮᱫ ᱞᱮᱠᱟ ᱱᱟᱲᱟ ᱯᱤᱲᱟᱹ ᱵᱚᱱ ᱧᱟᱢ ᱠᱮᱜᱼᱟ, ᱚᱱᱟ ᱞᱮᱠᱟ ᱛᱮᱦᱚᱸ ᱟᱵᱚ ᱟᱨᱚ ᱴᱷᱟᱹᱠᱩᱨ ᱴᱷᱮᱱ ᱵᱚᱱ ᱨᱟᱜ ᱱᱚᱢᱚᱨ ᱠᱮᱫ ᱛᱮ ᱟᱨ ᱵᱚᱱ ᱞᱟᱲᱟ ᱫᱩᱜ ᱮᱱᱟ ᱵᱚᱱ᱾ ᱛᱟᱦᱞᱮ ᱱᱚᱜᱼᱚᱭ ᱡᱮ ᱫᱷᱚᱨᱚᱢ ᱨᱮᱱᱟᱜ ᱠᱟᱹᱢᱤ, ᱫᱷᱚᱨᱚᱢ ᱨᱮᱱᱟᱜ ᱠᱟᱹᱢᱤ ᱫᱚ ᱵᱟᱵᱚᱱ ᱰᱷᱤᱞᱟᱹᱣ ᱢᱟ᱾ ᱚᱱᱟᱛᱮ ᱥᱟᱱᱟᱢ ᱦᱚᱲ ᱴᱷᱮᱱ ᱥᱮ ᱡᱩᱣᱟᱹᱱ ᱠᱚ ᱴᱷᱮᱱ, ᱥᱟᱱᱟᱢ ᱠᱚ ᱴᱷᱮᱱ ᱜᱮ ᱢᱮᱱ, ᱫᱷᱚᱨᱚᱢ ᱨᱮᱱᱟᱜ ᱠᱟᱹᱢᱤ ᱫᱚ ᱫᱮᱱ ᱫᱷᱚᱨᱚᱢ ᱞᱮᱠᱟᱛᱮ ᱵᱚᱱ ᱥᱟᱵ ᱨᱟᱠᱟᱵᱟ᱾ ᱟᱪᱪᱷᱟ᱾ ᱫᱷᱟᱹᱨᱛᱤ ᱡᱟᱠᱟᱛ ᱨᱮᱱ ᱛᱤᱱᱟᱹᱜ ᱢᱟᱱᱣᱟ ᱠᱚ ᱦᱮᱱᱟᱜ ᱠᱚᱣᱟ, ᱡᱷᱚᱛᱚ ᱠᱚᱜᱮ ᱫᱷᱚᱨᱚᱢ ᱵᱮᱜᱚᱨ ᱫᱚ ᱵᱟᱠᱚ ᱞᱟᱦᱟ ᱟᱠᱟᱱᱟ᱾ ᱟᱨ ᱵᱚᱸᱜᱟ ᱵᱩᱨᱩ ᱱᱟᱭ ᱱᱮᱢᱟᱪᱟᱨ ᱠᱟᱛᱮ ᱜᱮ ᱥᱚᱨᱮᱥ ᱠᱷᱚᱱ ᱥᱚᱨᱮᱥ ᱨᱮ ᱟᱠᱚᱣᱟᱜ ᱡᱟᱹᱛ ᱠᱚ ᱨᱟᱠᱟᱵ ᱟᱠᱟᱫᱟ᱾ ᱟᱵᱚᱣᱟᱜ ᱞᱟᱭᱼᱞᱟᱠᱪᱟᱨ ᱚᱠᱟᱴᱟᱜ ᱦᱚᱸ ᱠᱤᱱᱛᱩ ᱮᱴᱟᱜ ᱠᱷᱚᱱ ᱫᱚ ᱵᱟᱝ ᱦᱩᱰᱤᱧ ᱛᱟᱵᱚᱱᱟ᱾ ᱮᱠᱫᱚᱢ᱾ ᱟᱵᱚᱣᱟᱜ ᱫᱚ ᱟᱹᱰᱤ ᱟᱹᱰᱤ ᱪᱮᱛᱟᱱ ᱨᱮ ᱢᱮᱱᱟᱜ ᱟᱠᱟᱫᱟ᱾ ᱱᱚᱣᱟ ᱠᱚᱵᱚᱱ ᱥᱟᱵ ᱨᱟᱠᱟᱵᱟ᱾ ᱟᱨ ᱱᱚᱝᱠᱟ ᱠᱟᱛᱮ ᱜᱮ ᱟᱵᱚ ᱫᱚ ᱟᱵᱚᱣᱟᱜ ᱞᱟᱠᱪᱟᱨ ᱟᱵᱚ ᱵᱷᱤᱛᱨᱤ ᱨᱮ ᱟᱵᱚ ᱵᱚᱱ ᱵᱟᱲᱟᱭᱟ᱾ ᱟᱵᱚᱣᱟᱜ ᱞᱟᱠᱪᱟᱨ ᱥᱮ ᱟᱵᱚᱣᱟᱜ ᱵᱚᱸᱜᱟ ᱵᱩᱨᱩ, ᱱᱚᱜᱼᱚᱭ ᱡᱮ ᱥᱤᱨᱡᱚᱱ ᱨᱮᱱᱟᱜ ᱨᱟᱹᱲ ᱥᱮ ᱡᱟᱦᱟᱱᱟᱜ ᱠᱟᱹᱦᱱᱤ ᱡᱟᱦᱟᱸ ᱠᱚ ᱦᱮᱱᱟᱜ ᱠᱟᱫᱟ, ᱮᱴᱟᱜ ᱦᱚᱲ ᱠᱚᱵᱚᱱ ᱵᱟᱲᱟᱭ ᱦᱚᱪᱚ ᱠᱚᱢᱟ᱾ ᱮᱠᱫᱚᱢ᱾ ᱮᱴᱟᱜ ᱡᱟᱹᱛ ᱯᱟᱹᱨᱤᱥ ᱨᱮᱱ ᱦᱚᱲ ᱠᱚ ᱵᱟᱲᱟᱭ ᱢᱟ ᱡᱮ ᱟᱵᱚᱣᱟᱜ ᱦᱚᱸ ᱵᱟᱝ ᱦᱩᱰᱤᱧᱟ᱾ ᱚᱱᱠᱟ ᱞᱮᱠᱟᱛᱮ ᱱᱚᱜᱼᱚᱭ ᱛᱚᱦᱚᱫ ᱟᱲᱟᱜ, ᱮᱛᱚᱢ ᱠᱚᱭᱮ ᱡᱟᱦᱟᱸ ᱜᱮ ᱱᱤᱛᱚᱜ ᱨᱮ ᱢᱮᱱᱟᱜ ᱟᱠᱟᱫ ᱥᱮ ᱡᱟᱦᱟᱸ ᱩᱰᱟᱹᱝ ᱜᱮ ᱥᱮᱨᱮᱧ ᱫᱩᱨᱟᱹᱝ ᱛᱟᱞᱟᱛᱮ ᱦᱮᱱᱟᱜ ᱟᱠᱟᱫ, ᱱᱚᱣᱟ ᱠᱚ ᱛᱟᱞᱟ ᱨᱮᱜᱮ ᱵᱚᱱ ᱱᱟᱦᱟᱜ ᱯᱤᱲᱦᱤ ᱨᱮᱱ ᱡᱩᱣᱟᱹᱱ ᱠᱚ ᱱᱚᱣᱟ ᱤᱫᱤ ᱠᱟᱛᱮ ᱠᱚ ᱠᱷᱚᱸᱫᱽᱨᱚᱸᱫᱟ ᱟᱨ ᱱᱟᱯᱟᱭ ᱞᱮᱠᱟᱛᱮ, ᱢᱚᱡᱽ ᱞᱮᱠᱟᱛᱮ ᱠᱚ ᱥᱟᱵ ᱨᱟᱠᱟᱵᱟ ᱠᱚ᱾ ᱥᱟᱵ ᱨᱟᱠᱟᱵ ᱞᱮᱠᱷᱟᱱ ᱜᱮ ᱮᱴᱟᱜ ᱡᱟᱹᱛ ᱠᱷᱚᱱ ᱦᱚᱸ ᱟᱵᱚ ᱦᱚᱸ ᱟᱹᱰᱤ ᱥᱚᱨᱮᱥ ᱠᱷᱚᱱ ᱥᱚᱨᱮᱥ ᱨᱮᱵᱚᱱ ᱨᱟᱠᱟᱵ ᱢᱮᱱᱛᱮ ᱤᱧᱟᱹᱜ ᱜᱟᱹᱦᱤᱨ ᱯᱟᱹᱛᱭᱟᱹᱣ ᱦᱮᱱᱟᱜ ᱛᱤᱧᱟᱹ᱾ ᱮᱠᱫᱚᱢ, ᱮᱠᱫᱚᱢ᱾ ᱟᱹᱰᱤ ᱫᱟᱢᱟᱱ ᱠᱟᱛᱷᱟ ᱵᱤᱱ ᱞᱟᱹᱭ ᱥᱚᱫᱚᱨ ᱠᱮᱫ ᱛᱟᱵᱚᱱᱟ ᱵᱟᱱᱟ ᱦᱚᱲ ᱜᱮ᱾ ᱛᱚ, ᱛᱮᱦᱮᱧᱟᱜ ᱡᱟᱦᱟᱸ ᱜᱟᱞᱚᱪ ᱥᱟᱛᱟᱢ ᱛᱟᱦᱮᱸ ᱠᱟᱱ ᱛᱟᱵᱚᱱᱟ, ᱥᱚᱦᱨᱟᱭ ᱯᱚᱨᱚᱵᱽ ᱨᱮᱱᱟᱜ ᱥᱮᱫᱟᱭ ᱟᱨ ᱱᱤᱛ᱾ ᱱᱚᱣᱟ ᱫᱚᱥᱟᱨ ᱦᱟᱹᱴᱤᱧ ᱥᱮ ᱢᱩᱪᱟᱹᱫ ᱦᱟᱹᱴᱤᱧ ᱫᱚ ᱱᱚᱰᱮ ᱜᱮᱵᱚᱱ ᱜᱟᱞᱢᱟᱨᱟᱣ ᱵᱚᱱ ᱢᱩᱪᱟᱹᱫ ᱮᱫᱟ᱾ ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱟᱭᱢᱟ ᱟᱭᱢᱟ ᱥᱟᱨᱦᱟᱣ᱾ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ, ᱡᱚᱦᱟᱨ, ᱡᱚᱦᱟᱨ᱾ ᱥᱚᱦᱨᱟᱭ ᱯᱚᱨᱚᱵᱽ ᱵᱟᱵᱚᱛ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱥᱮᱞᱮᱫ ᱞᱮᱱᱟ ᱠᱚ ᱠᱟᱞᱤᱪᱚᱨᱚᱱ ᱢᱩᱨᱢᱩ, ᱪᱚᱱᱫᱨᱚ ᱢᱳᱦᱚᱱ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱜᱟᱯᱟ ᱥᱚᱨᱟᱥᱚᱨᱤ ᱯᱷᱳᱱ ᱛᱮ ᱨᱚᱯᱚᱲ ᱟᱠᱷᱲᱟ ᱨᱮ ᱥᱴᱩᱰᱤᱭᱳ ᱨᱮ ᱥᱮᱴᱮᱨ ᱮ ᱛᱟᱦᱮᱱᱟ ᱥᱮᱨᱮᱧ ᱨᱩᱥᱤᱠᱟ ᱢᱤᱱᱚᱛᱤ ᱴᱩᱰᱩ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾